ᱤᱧ ᱵᱟᱵᱟ ᱟᱹᱰᱤ ᱢᱟᱹᱫᱟᱹᱲᱤᱭᱟᱹᱭ ᱛᱟᱦᱮᱸ ᱠᱟᱱᱟ ᱟᱹᱰᱤ ᱫᱤᱱ ᱫᱚ ᱟᱨᱠᱤ᱾ ᱟᱡ ᱵᱟᱵᱟ ᱛᱟᱦᱮᱸ᱾ ᱤᱧ ᱵᱟᱵᱟ ᱟᱹᱰᱤ ᱟᱸᱴ ᱢᱟᱹᱫᱟᱹᱲᱤᱭᱟᱹᱭ ᱛᱟᱦᱮᱸ ᱠᱟᱱᱟ᱾ ᱟᱨ ᱫᱟᱫᱩᱣᱟᱜ ᱫᱚ ᱵᱟᱭ ᱫᱤᱥᱟᱹᱭᱟ? ᱫᱟᱫᱩᱣᱟᱜ ᱫᱚ ᱛᱚᱠᱷᱚᱱ ᱫᱚ ᱮᱱᱛᱮ ᱠᱟᱹᱴᱤᱡ ᱞᱮ ᱛᱟᱦᱮᱸ ᱠᱟᱱᱟ, ᱩᱱ ᱥᱚᱢᱚᱭ ᱫᱚ ᱵᱟᱞᱮ ᱫᱤᱥᱟᱹᱭᱟ᱾ ᱵᱟᱞᱮ ᱫᱤᱥᱟᱹᱭᱟ ᱢᱟᱹᱫᱟᱹᱲᱤᱭᱟᱹ᱾ ᱟᱨ ᱛᱟᱦᱞᱮ ᱢᱟᱱᱮ ᱥᱮᱨᱮᱧ ᱠᱚᱫᱚ ᱠᱤ ᱟᱢ ᱜᱮ ᱠᱚᱨᱟᱣ ᱮᱫᱟᱢ? ᱟᱢᱟᱜ, ᱢᱟᱱᱮ ᱟᱢᱨᱮᱱ ᱡᱟᱦᱟᱸᱭ ᱵᱚᱭᱦᱟ ᱠᱚ ᱢᱮᱱᱟᱜ ᱠᱚᱣᱟ ᱩᱱᱠᱩ ᱫᱚ? ᱤᱧ ᱛᱮᱜᱤᱧ ᱥᱮᱨᱮᱧ ᱫᱚ, ᱤᱧᱟᱹᱜ ᱨᱟᱹᱥᱠᱟᱹ ᱛᱮ ᱪᱤᱠᱟᱹᱛᱮ ᱥᱮᱨᱮᱧ ᱥᱮᱨᱮᱧ ᱞᱮᱠᱷᱟᱡ ᱜᱮ ᱟᱨᱚ ᱥᱮᱨᱮᱧ ᱩᱰᱩᱝᱚᱜᱼᱟ, ᱜᱚᱴᱟ ᱧᱤᱫᱟᱹ ᱨᱮᱦᱚᱸ ᱵᱟᱝ ᱪᱟᱵᱟᱜᱼᱟ ᱟᱨᱠᱤ᱾ ᱡᱚᱦᱟᱨ ᱜᱮ, ᱦᱮᱲᱮᱢ ᱟᱲᱟᱝ ᱤᱭᱩᱴᱤᱭᱩᱵ ᱪᱮᱱᱮᱞ ᱟᱨ ᱯᱷᱮᱥᱵᱩᱠ ᱯᱮᱡᱽ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱢᱮᱱᱟᱜᱼᱟ᱾ ᱪᱟᱞᱟᱣ ᱦᱟᱹᱴᱤᱧ ᱨᱮ ᱟᱵᱚ ᱵᱚᱱ ᱧᱮᱞ ᱟᱠᱟᱫᱟ, ᱟᱨ ᱪᱟᱞᱟᱣ ᱦᱟᱹᱴᱤᱧ ᱨᱮᱜᱮ ᱢᱩᱪᱟᱹᱫ ᱨᱮ ᱞᱟᱹᱭ ᱛᱟᱦᱮᱸ ᱠᱟᱱᱟ ᱡᱮ ᱱᱚᱣᱟ ᱢᱳᱣᱞᱤ ᱢᱟᱹᱡᱷᱤᱭᱟᱜ ᱠᱟᱹᱢᱤ ᱦᱚᱨᱟ ᱚᱠᱟ ᱞᱮᱠᱟ ᱞᱟᱦᱟ ᱤᱫᱤᱭᱮᱫᱟᱭ, ᱚᱱᱟ ᱠᱚᱜᱮ ᱟᱵᱚ ᱵᱚᱱ ᱧᱮᱞᱟ᱾ ᱮᱸᱰᱮᱠᱷᱟᱱ ᱫᱮᱞᱟ, ᱚᱠᱟ ᱞᱮᱠᱟ ᱜᱚᱲᱚ ᱜᱚᱯᱚᱲᱚᱭ ᱧᱟᱢ ᱮᱫᱟ, ᱢᱮᱱᱫᱚ ᱟᱡ ᱢᱚᱛᱚ ᱫᱚ ᱵᱟᱝ, ᱥᱚᱸᱜᱮᱛᱮ ᱟᱡ ᱵᱟᱵᱟ ᱟᱵᱚ ᱵᱚᱱ ᱧᱮᱞ ᱠᱮᱫᱮᱭᱟ, ᱢᱮᱱᱟᱭᱟ, ᱟᱡ ᱛᱮᱧᱟᱝ ᱢᱮᱱᱟᱭᱟ, ᱥᱟᱶᱛᱮ ᱟᱡ ᱢᱟᱢᱟ ᱢᱮᱱᱟᱭᱟ᱾ ᱱᱩᱠᱩ ᱱᱚᱜᱼᱚᱭ ᱩᱱᱟᱹᱜ ᱥᱟᱺᱜᱤᱧ ᱠᱷᱚᱡ, ᱫᱩᱨᱜᱟᱯᱩᱨ ᱠᱷᱚᱱ ᱱᱚᱰᱮ ᱥᱤᱣᱲᱤ ᱦᱮᱡ ᱠᱟᱛᱮᱫ, ᱮᱠᱮᱱ ᱥᱤᱣᱲᱤ ᱦᱮᱡ ᱠᱟᱛᱮᱫ ᱫᱚ ᱵᱟᱝ, ᱥᱤᱣᱲᱤ ᱠᱷᱚᱱ ᱦᱚᱸ ᱟᱨᱦᱚᱸ ᱟᱛᱳ ᱚᱲᱟᱜ ᱥᱮᱫ ᱪᱟᱞᱟᱣ ᱦᱩᱭ ᱞᱮᱱᱟ᱾ ᱟᱨ ᱚᱱᱟᱜᱮ ᱱᱚᱜᱼᱚᱭ ᱟᱵᱚ ᱵᱚᱱ ᱧᱮᱞᱟ ᱱᱤᱛᱚᱜ ᱚᱠᱟ ᱞᱮᱠᱟ ᱩᱱᱤ ᱠᱟᱹᱢᱤ ᱦᱚᱨᱟ ᱠᱚᱭ ᱞᱟᱦᱟ ᱤᱫᱤᱭᱮᱫᱟ, ᱥᱮ ᱠᱟᱹᱢᱤ ᱚᱠᱛᱮ ᱨᱮ ᱚᱠᱟ ᱞᱮᱠᱟ ᱢᱳᱣᱞᱤ ᱢᱟᱹᱡᱷᱤ ᱟᱡ ᱵᱟᱵᱟ, ᱟᱡ ᱛᱮᱧᱟᱝ ᱚᱠᱟ ᱞᱮᱠᱟ ᱠᱤᱱ ᱜᱚᱲᱚᱣᱟᱭ ᱠᱟᱱᱟ, ᱥᱮ ᱟᱡ ᱢᱟᱢᱟ ᱥᱚᱸᱜᱮ ᱨᱮ ᱢᱮᱱᱟᱭᱟ, ᱚᱠᱟ ᱞᱮᱠᱟ ᱠᱚ ᱜᱚᱲᱚᱣᱟᱭ ᱠᱟᱱᱟ, ᱟᱵᱚ ᱵᱚᱱ ᱟᱸᱡᱚᱢ ᱧᱟᱢ ᱫᱟᱲᱮᱭᱟᱜᱼᱟ᱾ ᱡᱩᱫᱤ ᱦᱩᱭ ᱫᱟᱲᱮᱭᱟᱜᱼᱟ, ᱱᱚᱣᱟ ᱵᱷᱤᱰᱤᱭᱳ ᱨᱮ ᱯᱟᱥᱮᱡ ᱠᱷᱟᱱ ᱩᱱᱠᱩᱣᱟᱜ ᱢᱮᱫᱦᱟ ᱵᱟᱝ ᱧᱮᱞ ᱧᱟᱢᱚᱜᱼᱟ, ᱮᱱᱛᱮ ᱨᱮᱦᱚᱸ ᱩᱱᱠᱩᱣᱟᱜ ᱟᱲᱟᱝ ᱟᱵᱚ ᱵᱚᱱ ᱟᱸᱡᱚᱢ ᱫᱟᱲᱮᱭᱟᱜᱼᱟ, ᱵᱟᱨᱦᱮ ᱠᱷᱚᱱ ᱚᱠᱟ ᱞᱮᱠᱟ ᱠᱚ ᱜᱚᱲᱚᱣᱟᱭ ᱠᱟᱱᱟ᱾ ᱮᱸᱰᱮᱠᱷᱟᱱ ᱫᱮᱞᱟ ᱛᱮᱦᱮᱧᱟᱜ ᱱᱚᱣᱟ ᱵᱷᱤᱰᱤᱭᱳ ᱟᱵᱚ ᱵᱚᱱ ᱧᱮᱞ ᱞᱮᱜᱮ᱾ ᱤᱧᱟᱹᱜ ᱧᱩᱛᱩᱢ ᱫᱚ ᱞᱟᱲᱜᱟ ᱦᱟᱸᱥᱫᱟ ᱦᱚᱲ ᱛᱮᱫᱚ, ᱟᱨ ᱫᱤᱠᱩ ᱫᱚ ᱜᱮᱰᱟ ᱦᱟᱸᱥᱫᱟ᱾ ᱟᱪᱪᱷᱟ, ᱟᱪᱪᱷᱟ᱾ ᱵᱟᱨᱭᱟ ᱫᱚ ᱢᱟᱱᱮ ᱪᱮᱫ ᱞᱟᱹᱜᱤᱫ? ᱪᱮᱫ ᱞᱟᱹᱜᱤᱫ? ᱟᱫᱚ ᱫᱤᱠᱩ ᱫᱚ ᱞᱟᱲᱜᱟ ᱫᱚ ᱵᱟᱠᱚ ᱵᱩᱡᱟ ᱛᱚ᱾ ᱟᱪᱪᱷᱟ, ᱟᱪᱪᱷᱟ᱾ ᱚᱱᱟ ᱜᱮᱰᱟ ᱦᱟᱸᱥᱫᱟ ᱚᱱᱟᱛᱮ᱾ ᱦᱮᱸ᱾ ᱟᱪᱪᱷᱟ, ᱟᱪᱪᱷᱟ, ᱟᱪᱪᱷᱟ᱾ ᱟᱨ ᱟᱢ ᱫᱚ ᱛᱟᱦᱞᱮ ᱪᱮᱫ ᱮᱢ ᱠᱟᱹᱢᱤᱭᱟ? ᱪᱟᱥᱵᱟᱥ ᱞᱮ ᱠᱟᱹᱢᱤᱭᱟ ᱟᱨ ᱱᱚᱝᱠᱟ ᱮᱱᱮᱡ ᱥᱮᱨᱮᱧ ᱠᱚᱞᱮ ᱫᱟᱬᱟ ᱵᱟᱲᱟᱭᱟ ᱥᱤᱡᱮᱱ ᱥᱤᱡᱮᱱ ᱨᱮ᱾ ᱟᱪᱪᱷᱟ, ᱟᱪᱪᱷᱟ᱾ ᱟᱫᱚ ᱪᱮᱫ ᱮᱱᱮᱡ ᱥᱮᱨᱮᱧ ᱠᱚ ᱛᱟᱦᱞᱮ? ᱫᱚᱝ ᱞᱟᱜᱽᱲᱮ, ᱛᱟᱯᱚᱨᱮ ᱱᱩᱠᱩ ᱥᱟᱫᱚᱢ ᱮᱱᱮᱡ᱾ ᱟᱪᱪᱷᱟ, ᱟᱪᱪᱷᱟ᱾ ᱟᱨ ᱥᱟᱫᱚᱢ ᱮᱱᱮᱡ ᱫᱚ ᱟᱫᱚ ᱞᱚᱠᱰᱟᱣᱩᱱ ᱠᱷᱚᱡ ᱞᱮ ᱵᱚᱱᱫᱚ ᱟᱠᱟᱱᱟ᱾ ᱟᱪᱪᱷᱟ, ᱟᱪᱪᱷᱟ᱾ ᱚᱱᱟᱴᱟᱜ ᱫᱚ ᱥᱟᱫᱚᱢ ᱮᱱᱮᱡ ᱫᱚ ᱟᱫᱚ ᱱᱚᱣᱟᱴᱟᱜ ᱜᱮᱞᱮ ᱪᱟᱹᱞᱩ ᱵᱟᱲᱟᱭᱮᱫᱟ ᱮᱠᱷᱚᱱ ᱫᱚ, ᱫᱚᱝ ᱞᱟᱜᱽᱲᱮ ᱜᱮ᱾ ᱟᱪᱪᱷᱟ᱾ ᱤᱱᱟᱹ ᱠᱚᱞᱮ ᱮᱱᱮᱡ ᱵᱟᱲᱟᱭᱟ ᱟᱨᱠᱤ, ᱱᱚᱜᱼᱚᱭ ᱦᱩᱞ ᱢᱟᱦᱟ ᱠᱚᱨᱮ ᱦᱚᱸ, ᱥᱮ ᱡᱟᱦᱟᱸ ᱥᱮᱫ ᱫᱚ ᱰᱟᱠ ᱦᱮᱡ ᱞᱮᱱᱠᱷᱟᱡ ᱦᱚᱸ, ᱛᱟᱨᱯᱚᱨᱮ ᱵᱟᱯᱞᱟ ᱵᱤᱦᱟᱹ ᱠᱚᱨᱮ, ᱵᱟᱦᱟ ᱥᱚᱨᱦᱟᱭ ᱠᱚᱨᱮ, ᱚᱱᱟ ᱠᱚ ᱡᱚᱛᱚ ᱨᱮᱜᱮ ᱞᱮ ᱮᱱᱮᱡᱼᱟ᱾ ᱟᱨ ᱛᱟᱦᱞᱮ ᱛᱤᱱ ᱦᱚᱲ ᱛᱮᱯᱮ ᱮᱱᱮᱡ ᱠᱚᱣᱟ? ᱚᱱᱟ ᱡᱟᱦᱟᱸ ᱫᱚ ᱥᱟᱫᱚᱢ ᱮᱱᱮᱡ? ᱥᱟᱫᱚᱢ ᱫᱚ ᱟᱴ ᱡᱚᱱᱟ ᱞᱟᱜᱟᱜᱼᱟ᱾ ᱟᱴ ᱡᱚᱱᱟ ᱞᱟᱜᱟᱜᱼᱟ᱾ ᱦᱮᱸ᱾ ᱟᱨ ᱪᱚᱫᱚᱨ ᱵᱚᱫᱚᱱᱤ ᱯᱮ ᱟᱸᱡᱚᱢ ᱠᱟᱫᱟ? ᱦᱮᱸ, ᱪᱚᱫᱚᱨ ᱵᱚᱫᱚᱱᱤ ᱱᱩᱭ ᱢᱤᱫᱴᱮᱡ ᱦᱮᱱᱟᱭ ᱠᱟᱫ ᱛᱤᱧ, ᱱᱩᱭ ᱠᱟᱠᱲᱟ ᱦᱮᱱᱟᱭ ᱠᱟᱫᱮᱭᱟ ᱟᱨ ᱢᱤᱫᱴᱮᱡ ᱪᱮᱬᱮ᱾ ᱟᱪᱪᱷᱟ, ᱟᱪᱪᱷᱟ᱾ ᱦᱮᱸ, ᱦᱮᱸ᱾ ᱟᱨ ᱩᱱᱠᱩ ᱠᱤ ᱟᱢ ᱜᱮᱢ ᱡᱩᱛ ᱠᱟᱜ ᱠᱚᱣᱟ? ᱤᱧ ᱜᱤᱧ ᱡᱩᱛ ᱠᱟᱜ ᱠᱚᱣᱟ, ᱤᱧ ᱜᱮ, ᱦᱮᱸ᱾ ᱟᱪᱪᱷᱟ, ᱟᱪᱪᱷᱟ᱾ ᱛᱟᱦᱞᱮ ᱢᱟᱱᱮ ᱪᱤᱠᱟᱛᱮᱢ ᱥᱮᱬᱟ ᱠᱮᱫᱟ ᱱᱚᱣᱟ ᱫᱚ? ᱥᱮᱬᱟ ᱠᱤᱫᱟᱹᱧ ᱨᱟᱹᱥᱠᱟᱹ ᱡᱟᱞᱟᱛᱮ᱾ ᱨᱟᱹᱥᱠᱟᱹ ᱢᱟᱱᱮ ᱨᱟᱹᱥᱠᱟᱹ, ᱟᱹᱰᱤ ᱨᱟᱹᱥᱠᱟᱹᱧ ᱟᱹᱭᱠᱟᱹᱣᱟ ᱠᱚ, ᱱᱚᱰᱮ ᱡᱟᱦᱟᱸᱭ ᱠᱚ ᱮᱱᱮᱡ ᱵᱟᱲᱟᱭ ᱠᱷᱟᱡ, ᱤᱧ ᱫᱚ ᱠᱚᱠᱚ ᱮᱱᱮᱡ ᱵᱟᱲᱟᱭ ᱠᱷᱟᱡ, ᱟᱞᱮ ᱦᱚᱸ ᱢᱤᱫᱴᱮᱡ ᱞᱮ ᱯᱟᱨᱴᱤ ᱞᱟᱹᱜᱤᱫ, ᱟᱞᱮ ᱦᱚᱸ ᱢᱤᱫᱴᱮᱡ ᱱᱚᱝᱠᱟᱱᱟᱜ ᱞᱮ ᱠᱟᱹᱢᱤ ᱞᱮᱜᱟ ᱞᱟᱹᱜᱤᱫ, ᱛᱟᱦᱞᱮ ᱡᱚᱛᱚ ᱜᱮ ᱢᱚᱡᱽ ᱜᱮᱠᱚ ᱤᱫᱤ ᱞᱮᱭᱟ ᱠᱚ, ᱨᱟᱹᱥᱠᱟᱹᱭᱟᱞᱮ, ᱦᱚᱲ ᱠᱚ ᱧᱮᱞᱟ ᱠᱚ, ᱞᱟᱸᱫᱟᱭᱟ, ᱚᱱᱟᱜᱮ, ᱚᱱᱟ ᱠᱚ ᱤᱭᱟᱹ ᱛᱮᱜᱮ ᱞᱮ ᱱᱚᱣᱟ ᱠᱚ ᱟᱞᱮ ᱞᱮ ᱟᱨᱚᱢ ᱤᱭᱟᱹ ᱛᱮ ᱠᱟᱹᱢᱤᱭᱮᱫᱟ ᱮᱱᱛᱮᱫ᱾ ᱟᱪᱪᱷᱟ, ᱛᱟᱦᱞᱮ ᱚᱠᱟ ᱠᱚᱨᱮ ᱢᱟᱱᱮ ᱪᱟᱞᱟᱣ ᱵᱟᱲᱟ ᱟᱠᱟᱱᱟᱢ ᱟᱢ ᱫᱚ? ᱪᱟᱞᱟᱣ ᱵᱟᱲᱟ ᱟᱭᱢᱟ ᱥᱟᱺᱜᱤᱧ ᱜᱤᱧ ᱪᱟᱞᱟᱣ ᱵᱟᱲᱟ ᱟᱠᱟᱱᱟ, ᱱᱚᱛᱮ ᱵᱳᱞᱯᱩᱨ ᱥᱮ ᱦᱟᱱᱮ ᱟᱸᱫᱷᱟᱨᱥᱩᱞᱤ, ᱯᱤᱭᱳᱨᱜᱚᱧᱡᱽ, ᱯᱟᱨᱩᱞᱤᱭᱟ, ᱫᱩᱨᱜᱟᱯᱩᱨ, ᱚᱱᱛᱮ ᱞᱮ ᱪᱟᱞᱟᱣ ᱟᱠᱟᱱᱟ, ᱱᱟᱛᱮ ᱫᱚ ᱱᱚᱜᱼᱚᱭ ᱩᱯᱚᱨᱡᱚᱞ ᱠᱚᱫᱚᱢ᱾ ᱟᱪᱪᱷᱟ, ᱟᱪᱪᱷᱟ᱾ ᱤᱱᱟᱹ ᱠᱚᱨᱮ ᱞᱮ ᱪᱟᱞᱟᱣ ᱵᱟᱲᱟᱜᱼᱟ᱾ ᱟᱵᱚ ᱱᱤᱭᱟᱹ ᱠᱚᱨᱮ ᱢᱟ ᱦᱮᱱᱟᱜ ᱜᱮ ᱛᱮ, ᱵᱤᱨᱵᱷᱩᱢ ᱨᱮᱢᱟ᱾ ᱟᱪᱪᱷᱟ᱾ ᱟᱨ ᱱᱚᱣᱟ ᱟᱛᱳ ᱨᱮᱭᱟᱜ ᱧᱩᱛᱩᱢ ᱫᱚ ᱪᱮᱫ ᱠᱟᱱᱟ? ᱯᱟᱦᱟᱲᱯᱩᱨ᱾ ᱯᱟᱦᱟᱲᱯᱩᱨ, ᱟᱪᱪᱷᱟ᱾ ᱛᱟᱦᱞᱮ ᱛᱤᱱᱟᱹᱜ ᱵᱚᱪᱷᱚᱨ ᱦᱩᱭᱱᱟ ᱱᱚᱰᱮ ᱯᱮ ᱛᱟᱦᱮᱱ ᱠᱟᱱᱟ? ᱱᱚᱰᱮ ᱫᱚ ᱛᱟᱦᱮᱱ ᱠᱟᱱᱟᱞᱮ ᱟᱞᱮ ᱱᱚᱰᱮ ᱫᱚ, ᱱᱚᱰᱮ ᱜᱮ ᱵᱟᱥᱟ ᱵᱟᱲᱤ ᱠᱟᱱ ᱛᱟᱞᱮ, ᱱᱤᱡ ᱚᱲᱟᱜ ᱫᱚ ᱱᱚᱰᱮ ᱜᱮ ᱛᱚ᱾ ᱟᱪᱪᱷᱟ, ᱟᱪᱪᱷᱟ᱾ ᱦᱮᱸ᱾ ᱟᱨ ᱢᱟᱱᱮ ᱟᱢ ᱵᱟᱵᱟ ᱛᱟᱠᱚ, ᱫᱟᱫᱩ ᱛᱟᱠᱚ? ᱦᱮᱸ, ᱱᱚᱰᱮ ᱠᱟᱱ ᱜᱮᱭᱟ᱾ ᱟᱪᱪᱷᱟ, ᱱᱚᱰᱮ ᱠᱟᱱ ᱜᱮᱭᱟ᱾ ᱟᱪᱪᱷᱟ, ᱢᱟᱱᱮ ᱥᱮᱫᱟᱭ ᱠᱷᱚᱱ ᱱᱚᱰᱮ ᱜᱮ ᱢᱮᱱᱟᱜ ᱯᱮᱭᱟ? ᱦᱮᱸ, ᱥᱮᱫᱟᱭ ᱠᱷᱚᱱ, ᱦᱮᱸ, ᱥᱮᱫᱟᱭ ᱠᱷᱚᱱ᱾ ᱟᱪᱪᱷᱟ, ᱟᱪᱪᱷᱟ᱾ ᱟᱨ ᱚᱲᱟᱜ ᱨᱮ ᱛᱟᱦᱞᱮ ᱚᱠᱚᱭ ᱠᱚ ᱢᱮᱱᱟᱜ ᱠᱚ ᱛᱟᱯᱮᱭᱟ? ᱚᱲᱟᱜ ᱨᱮᱫᱚ ᱟᱫᱚ ᱡᱩᱫᱟᱹ ᱵᱟᱲᱟᱭ ᱠᱟᱱᱟ ᱛᱚ, ᱟᱫᱚ ᱤᱧ ᱫᱚ ᱢᱟᱨᱟᱝ ᱤᱡ ᱵᱚᱭᱦᱟ ᱠᱟᱹᱱᱟᱹᱧ, ᱢᱚᱬᱮ ᱵᱚᱭᱦᱟᱜ ᱟᱞᱮ᱾ ᱟᱫᱚ ᱮᱠᱮᱱ ᱱᱤᱡᱮ ᱱᱤᱡᱮ ᱥᱚᱝᱥᱟᱨ ᱦᱮᱱᱟᱜ ᱛᱟᱵᱚᱱᱟ ᱛᱮ, ᱱᱤᱡᱮ ᱱᱤᱡᱮ ᱥᱚᱝᱥᱟᱨ᱾ ᱦᱮᱸ, ᱟᱫᱚ ᱫᱟᱫᱩ ᱠᱚ ᱵᱟᱵᱟ ᱠᱚᱫᱚ ᱠᱤ ᱱᱚᱝᱠᱟ ᱜᱮ ᱠᱚ ᱤᱭᱟᱹᱭᱮᱫ ᱛᱟᱦᱮᱸᱫ ᱡᱮ? ᱤᱧ ᱵᱟᱵᱟ ᱟᱹᱰᱤ ᱢᱟᱹᱫᱟᱹᱲᱤᱭᱟᱹᱭ ᱛᱟᱦᱮᱸ ᱠᱟᱱᱟ ᱟᱹᱰᱤ ᱫᱤᱱ ᱫᱚ ᱟᱨᱠᱤ᱾ ᱤᱧ ᱵᱟᱵᱟ ᱟᱹᱰᱤ ᱟᱸᱴ ᱢᱟᱹᱫᱟᱹᱲᱤᱭᱟᱹᱭ ᱛᱟᱦᱮᱸ ᱠᱟᱱᱟ᱾ ᱟᱨ ᱫᱟᱫᱩᱣᱟᱜ ᱫᱚ ᱵᱟᱭ ᱫᱤᱥᱟᱹᱭᱟ? ᱫᱟᱫᱩᱣᱟᱜ ᱫᱚ ᱛᱚᱠᱷᱚᱱ ᱫᱚ ᱮᱱᱛᱮ ᱠᱟᱹᱴᱤᱡ ᱞᱮ ᱛᱟᱦᱮᱸ ᱠᱟᱱᱟ, ᱩᱱ ᱥᱚᱢᱚᱭ ᱫᱚ ᱵᱟᱞᱮ ᱫᱤᱥᱟᱹᱭᱟ᱾ ᱟᱨ ᱛᱟᱦᱞᱮ ᱢᱟᱱᱮ ᱥᱮᱨᱮᱧ ᱠᱚᱫᱚ ᱠᱤ ᱟᱢ ᱜᱮ ᱠᱚᱨᱟᱣ ᱮᱫᱟᱢ? ᱟᱢᱟᱜ, ᱢᱟᱱᱮ ᱟᱢᱨᱮᱱ ᱡᱟᱦᱟᱸᱭ ᱵᱚᱭᱦᱟ ᱠᱚ ᱢᱮᱱᱟᱜ ᱠᱚᱣᱟ ᱩᱱᱠᱩ ᱫᱚ? ᱤᱧ ᱛᱮᱜᱤᱧ ᱥᱮᱨᱮᱧ ᱫᱚ, ᱤᱧᱟᱹᱜ ᱨᱟᱹᱥᱠᱟᱹ ᱛᱮ ᱪᱤᱠᱟᱹ ᱪᱚ ᱥᱮᱨᱮᱧ ᱥᱮᱨᱮᱧ ᱞᱮᱠᱷᱟᱡ ᱜᱤᱧ ᱟᱨᱚ ᱥᱮᱨᱮᱧ ᱩᱰᱩᱝᱚᱜᱼᱟ, ᱜᱚᱴᱟ ᱧᱤᱫᱟᱹ ᱨᱮᱦᱚᱸ ᱵᱟᱝ ᱪᱟᱵᱟᱜᱼᱟ ᱟᱨᱠᱤ᱾ ᱟᱪᱪᱷᱟ, ᱟᱪᱪᱷᱟ᱾ ᱵᱟᱝ, ᱥᱮᱨᱮᱧ ᱫᱚ ᱡᱟᱦᱟᱸ ᱠᱚ ᱞᱟᱹᱭᱟ, ᱚᱱᱟ ᱫᱚ ᱚᱠᱚᱭᱮ ᱜᱟᱞᱟᱝ ᱮᱫᱟ? ᱜᱟᱞᱟᱝ ᱠᱟᱛᱷᱟ, ᱟᱵᱚ ᱫᱚ ᱢᱚᱪᱟ ᱠᱟᱛᱷᱟ ᱛᱮᱫᱚ ᱟᱲᱟᱝ᱾ ᱟᱲᱟᱝ, ᱦᱮᱸ᱾ ᱟᱨ ᱢᱚᱱᱮ ᱨᱮᱱᱟᱜ ᱵᱷᱤᱛᱟᱹᱨ ᱠᱷᱚᱱ ᱫᱚ ᱜᱟᱞᱟᱝ᱾ ᱜᱟᱞᱟᱝ, ᱦᱮᱸ, ᱦᱮᱸ᱾ ᱵᱟᱦᱟ ᱡᱮᱢᱚᱱ ᱵᱚᱱ ᱜᱩᱛᱩ ᱠᱟᱛᱮ ᱵᱚᱱ ᱜᱟᱞᱟᱝ ᱞᱮᱠᱷᱟᱱ ᱜᱟᱞᱟᱝ ᱢᱟᱞᱟ ᱦᱩᱭᱱᱟ᱾ ᱦᱩᱭᱱᱟ, ᱦᱮᱸ᱾ ᱛᱮᱢᱱᱤ ᱢᱤᱢᱤᱫᱴᱮᱡ ᱠᱟᱛᱷᱟ, ᱦᱮᱸ᱾ ᱡᱚᱠᱷᱚᱱ ᱜᱮ ᱟᱵᱚ ᱵᱚᱱ ᱜᱟᱞᱟᱝᱟ, ᱦᱮᱸ, ᱦᱮᱸ᱾ ᱜᱟᱞᱟᱝ ᱠᱟᱛᱷᱟ ᱜᱮ ᱦᱩᱭᱱᱟ, ᱦᱮᱸ᱾ ᱚᱱᱟ ᱫᱚ ᱥᱮᱨᱮᱧ᱾ ᱥᱮᱨᱮᱧ, ᱦᱮᱸ᱾ ᱟᱨ ᱟᱲᱟᱝ ᱛᱮ ᱡᱟᱦᱟᱸ ᱚᱱᱟᱨᱮ ᱥᱩᱨ ᱵᱚᱱ ᱮᱢᱟᱜ ᱠᱟᱱᱟ, ᱚᱱᱟ ᱫᱚ ᱦᱩᱭᱱᱟ ᱥᱮᱨᱮᱧ᱾ ᱥᱮᱨᱮᱧ, ᱦᱮᱸ᱾ ᱥᱮ ᱪᱮᱫ ᱞᱮᱠᱟ? ᱦᱮᱸ, ᱦᱮᱸ, ᱦᱮᱸ᱾ ᱛᱚ ᱱᱚᱜᱼᱚᱭ ᱡᱮ ᱟᱵᱚ ᱫᱚ ᱦᱚᱲ ᱠᱟᱛᱷᱟ ᱛᱮᱠᱚ ᱞᱟᱹᱭᱟ, ᱦᱮᱸ᱾ ᱥᱟᱥᱛᱚᱨ ᱥᱮᱨᱮᱧ, ᱢᱟᱱᱮ ᱡᱟᱦᱟᱸ ᱫᱚ ᱦᱟᱯᱲᱟᱢ ᱠᱚ, ᱟᱹᱰᱤ ᱦᱟᱯᱲᱟᱢ ᱠᱚ ᱠᱷᱚᱡ ᱵᱚᱱ ᱟᱸᱡᱚᱢ ᱟᱹᱜᱩᱭᱮᱫᱟ᱾ ᱟᱸᱡᱚᱢ ᱟᱹᱜᱩᱭᱮᱫᱟ, ᱦᱮᱸ᱾ ᱚᱱᱟ ᱠᱚᱫᱚ ᱥᱟᱥᱛᱚᱨ ᱥᱮᱨᱮᱧ ᱵᱚᱱ ᱢᱮᱛᱟᱜᱼᱟ᱾ ᱦᱮᱸ᱾ ᱟᱨ ᱱᱟᱦᱟᱜ ᱥᱮᱨᱮᱧ ᱡᱟᱦᱟᱸ ᱫᱚ, ᱟᱫᱚ ᱱᱚᱜᱼᱚᱭ ᱡᱮ ᱟᱢ ᱥᱟᱫᱚᱢ ᱮᱱᱮᱡ ᱮᱢ ᱞᱟᱹᱭ ᱠᱮᱜᱼᱟ, ᱟᱢ ᱡᱮᱢ ᱞᱟᱹᱭ ᱠᱮᱜᱼᱟ, ᱟᱨᱦᱚᱸ ᱟᱨ ᱱᱩᱠᱩ ᱪᱟᱫᱚᱨ ᱵᱚᱫᱚᱱᱤ, ᱥᱮ ᱱᱚᱜᱼᱚᱭ ᱡᱮ ᱡᱟᱦᱟᱸ ᱠᱚ ᱮᱱᱮᱡ ᱥᱮᱨᱮᱧ, ᱦᱮᱸ, ᱦᱮᱸ᱾ ᱱᱚᱣᱟ ᱠᱚ ᱨᱮᱱᱟᱜ ᱥᱮᱨᱮᱧ ᱠᱚᱫᱚ ᱚᱠᱟᱨᱮ, ᱚᱠᱚᱭ ᱠᱚᱠᱚ ᱵᱮᱱᱟᱣᱮᱫᱼᱟ ᱥᱮᱠᱚ ᱚᱞᱮᱫᱼᱟ ᱥᱮ ᱡᱟᱦᱟᱸ ᱠᱚ ᱞᱟᱹᱭᱮᱫᱼᱟ ᱜᱟᱞᱟᱝᱮᱫᱼᱟ? ᱟᱞᱮ ᱫᱚ ᱱᱚᱣᱟ ᱫᱚ ᱤᱧ ᱫᱚ ᱵᱟᱹᱧ ᱚᱞ ᱠᱟᱫᱟ, ᱤᱧ ᱫᱚ ᱤᱧᱟᱹᱜ ᱢᱚᱱᱮ ᱨᱟᱹᱥᱠᱟᱹ ᱛᱮᱜᱮ ᱚᱠᱟ ᱥᱚᱯᱱᱚ ᱛᱮᱦᱚᱸᱧ ᱟᱨᱠᱤᱧ ᱥᱮᱨᱮᱧᱟ, ᱟᱫᱚ ᱤᱱᱟᱹᱜᱤᱧ ᱢᱚᱠᱚᱥᱛᱚ ᱠᱮᱫ ᱜᱮ, ᱟᱫᱚ ᱤᱱᱟᱹᱜᱮ ᱤᱧ ᱟᱡ ᱛᱮᱜᱮ ᱛᱳᱭᱨᱤᱭᱟᱜᱼᱟ᱾ ᱟᱪᱪᱷᱟ᱾ ᱤᱧᱟᱹᱜ ᱢᱚᱱᱮ ᱠᱷᱚᱡ ᱜᱮ ᱛᱳᱭᱨᱤᱜ ᱛᱤᱧᱟ ᱟᱨᱠᱤ, ᱧᱤᱫᱟᱹ ᱵᱮᱞᱟᱧ ᱥᱚᱯᱱᱚᱭᱟ᱾ ᱚᱞ ᱵᱤᱞ ᱠᱟᱛᱮ ᱫᱚ ᱫᱚᱦᱚ ᱵᱟᱝ, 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 ᱚᱞ ᱵᱤᱞ ᱠᱟᱛᱮ ᱫᱚ ᱵᱟᱝ᱾ ᱚᱞᱚᱜ ᱯᱟᱲᱦᱟᱣ, ᱚᱞᱚᱜ ᱯᱟᱲᱦᱟᱣ? ᱦᱮᱸ, ᱚᱞᱚᱜ ᱯᱟᱲᱦᱟᱜ ᱫᱚᱧ ᱵᱟᱲᱟᱭ ᱜᱮᱭᱟ, ᱢᱚᱴᱟᱢᱩᱴᱤ ᱚᱞᱚᱜ ᱯᱟᱲᱦᱟᱜ ᱫᱚᱧ ᱵᱟᱲᱟᱭ ᱜᱮᱭᱟ ᱟᱨᱠᱤ᱾ ᱦᱮᱸ, ᱦᱮᱸ, ᱟᱫᱚ ᱚᱱᱟᱧ ᱞᱟᱹᱭ᱾ ᱛᱟᱦᱞᱮ ᱛᱚ ᱢᱟᱹᱦᱛᱟᱹᱜᱼᱟ, ᱢᱟᱱᱮ ᱱᱚᱣᱟ ᱠᱚᱫᱚ ᱟᱫ ᱪᱟᱵᱟᱜᱼᱟ᱾ ᱦᱮᱸ, ᱟᱫᱚ ᱤᱧᱟᱹᱜ ᱚᱞ ᱠᱚ ᱛᱟᱦᱮᱱ ᱠᱷᱟᱱ ᱤᱧ ᱫᱩᱧ ᱢᱮᱱᱟ, ᱛᱟᱦᱞᱮ ᱚᱱᱠᱟᱱ ᱵᱮᱵᱚᱥᱛᱟ ᱠᱤᱪᱷᱩ ᱠᱚᱨᱟᱣ ᱞᱮᱠᱷᱟᱡ᱾ ᱦᱮᱸ, ᱛᱚ ᱚᱱᱟ ᱫᱚ ᱵᱷᱟᱹᱜᱤ ᱠᱟᱛᱷᱟ, ᱚᱱᱟ ᱫᱚ ᱛᱟᱦᱮᱸ ᱤᱫᱤᱜᱼᱟ, ᱵᱟᱝ ᱦᱤᱲᱤᱧᱚᱜᱼᱟ᱾ ᱦᱮᱸ, ᱡᱟᱦᱟᱸ ᱜᱮ ᱵᱟᱨ ᱠᱟᱹᱞᱤ, ᱵᱟᱨ ᱠᱟᱛᱷᱟᱢ ᱤᱭᱟᱹ ᱠᱮᱫᱟ, ᱤᱱᱟᱹ ᱜᱮᱢ ᱚᱞ ᱫᱚᱦᱚ ᱠᱟᱫᱟ, ᱤᱱᱟᱹ ᱠᱷᱚᱡ ᱜᱮ ᱛᱟᱦᱞᱮ ᱚᱱᱛᱮ ᱠᱷᱚᱡ ᱫᱤᱥᱟᱹ ᱪᱟᱞᱟᱜᱼᱟ᱾ ᱫᱤᱥᱟᱹ ᱟᱫᱚ ᱛᱟᱦᱮᱱᱟ᱾ ᱛᱟᱦᱮᱱᱟ, ᱦᱮᱸ᱾ ᱱᱚᱣᱟ ᱢᱤᱫᱴᱮᱡ ᱟᱢ ᱴᱷᱮᱡ ᱤᱧᱟᱹᱜ ᱱᱮᱦᱚᱨ ᱛᱟᱦᱮᱱ ᱠᱟᱱᱟ, ᱟᱹᱠᱷᱤᱨ ᱫᱤᱱ ᱞᱟᱜᱟᱫ ᱜᱤᱫᱟᱹᱨ ᱯᱤᱫᱟᱹᱨ ᱞᱟᱜᱟᱫ᱾ ᱟᱨ ᱢᱤᱫᱴᱮᱡ ᱟᱹᱰᱤ ᱫᱟᱢᱟᱱᱟᱱ ᱠᱟᱛᱷᱟᱢ ᱞᱟᱹᱭ ᱠᱮᱜᱼᱟ, ᱡᱮ ᱤᱧ ᱨᱮᱱ ᱵᱟᱵᱟ ᱦᱚᱸ, ᱟᱯᱩᱢ ᱱᱟᱠᱤ ᱢᱟᱹᱫᱟᱹᱲᱤᱭᱟᱹᱭ ᱛᱟᱦᱮᱸ ᱠᱟᱱᱟ, ᱦᱮᱸ, ᱟᱹᱰᱤ ᱢᱟᱹᱫᱟᱹᱲᱤᱭᱟᱹ, ᱦᱮᱸ, ᱦᱮᱸ᱾ ᱛᱚ ᱱᱚᱣᱟ ᱛᱚ ᱤᱧ ᱛᱤᱧ ᱞᱟᱹᱭᱟ ᱟᱹᱰᱤ ᱥᱟᱨᱦᱟᱣ ᱨᱮᱱᱟᱜ ᱠᱟᱛᱷᱟ, ᱟᱹᱰᱤ ᱜᱚᱨᱚᱵᱽ ᱨᱮᱱᱟᱜ ᱠᱟᱛᱷᱟ, ᱡᱟᱦᱟᱸ ᱫᱚ ᱛᱤᱦᱤᱧ ᱟᱢ ᱵᱚᱝᱥᱚ ᱯᱚᱨᱚᱢᱯᱚᱨᱟᱭᱮᱢ, ᱡᱟᱦᱟᱸ ᱠᱚ ᱢᱮᱛᱟᱜ ᱠᱟᱱᱟ ᱯᱤᱦᱲᱤ ᱫᱷᱚᱨᱮ ᱦᱚᱸ ᱮᱢ ᱥᱟᱵ ᱫᱚᱦᱚ ᱨᱮᱱᱟᱜ ᱮᱢ ᱨᱤᱠᱟᱹᱣ ᱟᱠᱟᱫᱼᱟ᱾ ᱦᱮᱸ᱾ ᱟᱨ ᱛᱤᱦᱤᱧ ᱟᱞᱮ ᱠᱚ ᱱᱚᱜᱼᱚᱭ ᱥᱟᱺᱜᱤᱧ ᱡᱟᱭᱜᱟ ᱠᱷᱚᱱ ᱟᱞᱮ ᱫᱚᱞᱮ ᱦᱮᱡ ᱟᱠᱟᱱᱟ ᱯᱩᱨᱩᱞᱤᱭᱟᱹ ᱡᱮᱞᱟ ᱨᱮᱱᱟᱜ ᱠᱟᱥᱤᱯᱩᱨ ᱛᱷᱟᱱᱟ ᱠᱷᱚᱱ᱾ ᱥᱮ ᱟᱵᱚ ᱦᱚᱲ ᱛᱮᱫᱚ ᱠᱚ ᱞᱟᱹᱭᱟ ᱥᱤᱠᱟᱹᱨ ᱫᱤᱥᱚᱢ᱾ ᱛᱚ ᱱᱚᱜᱼᱚᱭ ᱡᱮ ᱟᱞᱮ ᱟᱢᱟᱜ ᱠᱟᱛᱷᱟ ᱟᱸᱡᱚᱢ ᱠᱟᱛᱮ ᱱᱩᱭ ᱜᱚᱝᱠᱮᱭᱟᱜ ᱤᱭᱟᱹᱛᱮ ᱠᱷᱚᱵᱚᱨ, ᱢᱟᱱᱮ ᱯᱩᱛᱷᱤ ᱛᱮ ᱱᱚᱰᱮ ᱞᱮ ᱦᱮᱡ ᱟᱠᱟᱱᱟ᱾ ᱛᱚ ᱱᱚᱜᱼᱚᱭ ᱡᱮ ᱥᱮᱨᱮᱧ ᱠᱚ, ᱦᱮᱸ᱾ ᱟᱢ ᱛᱚ ᱥᱚᱢᱚᱭ ᱮᱢᱚᱜ ᱦᱩᱭᱩᱜ ᱠᱟᱱ ᱛᱟᱢᱟ᱾ ᱦᱮᱸ, ᱟᱢ ᱛᱚᱢ ᱞᱟᱹᱭᱫᱟ ᱪᱟᱹᱥᱤᱵᱟᱹᱥᱤ ᱦᱚᱲ᱾ ᱦᱮᱸ, ᱪᱟᱹᱥᱤᱵᱟᱹᱥᱤ ᱦᱚᱲ ᱠᱟᱱ ᱜᱮᱭᱟ ᱵᱚ ᱛᱮ ᱟᱞᱮ ᱫᱚ᱾ ᱱᱚᱣᱟ ᱨᱮ ᱛᱟᱦᱞᱮ ᱛᱚ ᱠᱟᱹᱢᱤ ᱨᱮ ᱚᱥᱩᱵᱤᱫᱷᱟ ᱦᱩᱭᱩᱜ ᱠᱟᱱᱟ, ᱱᱚᱣᱟ ᱨᱮᱢ ᱚᱠᱟ ᱥᱮᱫ ᱟᱢᱟᱜ ᱛᱚᱢ ᱦᱟᱹᱴᱤᱧᱟ, ᱢᱤᱫᱴᱮᱡ ᱦᱚᱲ ᱵᱟᱨ ᱥᱮᱫ ᱛᱚ ᱵᱟᱭ ᱠᱟᱹᱢᱤ ᱫᱟᱲᱮᱭᱟᱜᱼᱟ᱾ ᱛᱟᱦᱞᱮ ᱟᱢᱟᱜ ᱨᱩᱡᱤ ᱨᱳᱡᱽᱜᱟᱨ ᱫᱚ ᱪᱤᱠᱟ ᱠᱟᱛᱮ? ᱠᱚᱢᱚᱜ ᱠᱟᱱᱟ ᱛᱚ᱾ ᱦᱮᱸ᱾ ᱦᱮᱸ, ᱟᱫᱚ ᱨᱟᱹᱥᱠᱟᱹ ᱡᱟᱞᱟᱛᱮ ᱠᱤᱪᱷᱩ ᱛᱚ ᱨᱟᱹᱥᱠᱟᱹ ᱡᱟᱞᱟ ᱫᱚ ᱚᱱᱠᱟ ᱜᱮ ᱟᱞᱮ ᱱᱚᱜᱼᱚᱭ ᱞᱤᱧ ᱩᱰᱩᱝ ᱞᱮᱱ ᱠᱷᱟᱡ ᱞᱤᱧ ᱟᱹᱞᱤᱧ ᱫᱚ ᱡᱟᱦᱟᱸ ᱠᱚᱨᱮ ᱜᱮ ᱛᱚ ᱱᱚᱜᱼᱚᱭ ᱛᱮ ᱵᱟᱯᱞᱟ ᱞᱮᱱ ᱠᱷᱟᱡ ᱠᱚ, ᱟᱫᱚ ᱠᱚ ᱵᱟᱯᱞᱟ ᱠᱚ ᱛᱚ, ᱵᱟᱯᱞᱟ ᱠᱟᱛᱮ ᱟᱫᱚ ᱮᱠᱵᱟᱨᱮ ᱛᱮ ᱱᱮᱛᱟᱨ ᱯᱮᱲᱟ ᱵᱚ ᱪᱟᱞᱟᱜᱼᱟ᱾ ᱯᱮᱲᱟ ᱪᱟᱞᱟᱣ ᱠᱟᱛᱮ ᱟᱫᱚ ᱵᱟᱵᱚ ᱮᱱᱮᱡ ᱜᱮᱭᱟ, ᱫᱚᱝ ᱞᱟᱜᱽᱲᱮ ᱵᱚ ᱮᱱᱮᱡᱼᱟ᱾ ᱛᱚᱠᱷᱚᱱ ᱫᱚᱝ ᱞᱟᱜᱽᱲᱮ ᱟᱫᱚ ᱟᱹᱞᱤᱧ ᱫᱚ, ᱟᱞᱮ ᱫᱚᱞᱮ ᱡᱚᱴᱟᱣ ᱞᱮᱱ ᱠᱷᱟᱡ ᱫᱚ, ᱟᱫᱚ ᱟᱞᱮ ᱫᱚ ᱦᱟᱯᱳ ᱮᱠᱷᱚᱱ ᱟᱹᱰᱤ ᱜᱷᱟᱹᱲᱤᱡ, ᱟᱫᱚ ᱛᱤᱱ ᱜᱷᱟᱹᱲᱤᱡ ᱥᱮᱨᱮᱧ ᱟᱹᱣᱨᱤ ᱪᱟᱵᱟᱜ ᱢᱩᱪᱟᱹᱫᱚᱜ ᱛᱟᱞᱮ ᱩᱱ ᱜᱷᱟᱹᱲᱤᱡ 8ᱴᱟ 9ᱴᱟ ᱫᱷᱟᱹᱵᱤᱡ ᱞᱮ ᱥᱮᱨᱮᱧ ᱨᱟᱹᱥᱠᱟᱹᱭᱟ ᱟᱨᱠᱤ᱾ ᱚᱱᱮ ᱚᱱᱠᱟ᱾ ᱟᱫᱚ ᱤᱧᱤᱧ ᱞᱟᱹᱭ ᱦᱚᱪᱚᱭᱮᱫᱼᱟ, ᱱᱚᱜᱼᱚᱭ ᱡᱮ ᱛᱤᱦᱤᱧ ᱵᱤᱵᱷᱤᱱᱱᱚ ᱨᱚᱠᱚᱢ ᱥᱤᱞᱯᱤ ᱠᱚ ᱵᱷᱟᱛᱟ ᱠᱚ ᱮᱢᱟ ᱠᱟᱱᱟ, ᱥᱤᱞᱯᱤ ᱵᱷᱟᱛᱟ᱾ ᱥᱤᱞᱯᱤ ᱵᱷᱟᱛᱟ᱾ ᱟᱢ ᱠᱤ ᱚᱱᱟ ᱥᱤᱞᱯᱤ ᱵᱷᱟᱛᱟᱢ ᱧᱟᱢᱮᱜᱼᱟ? ᱢᱟᱱᱮ ᱵᱟᱝ, ᱵᱟᱠᱷᱟᱡ ᱡᱟᱦᱟᱸ ᱠᱚ ᱥᱚᱨᱠᱟᱨᱤ ᱵᱟᱞᱮ, ᱟᱞᱮ ᱫᱚ ᱵᱟᱞᱮ ᱧᱟᱢ ᱠᱟᱜ ᱞᱮ ᱫᱟᱫᱟ᱾ ᱟᱞᱮ ᱱᱩᱠᱩ ᱮᱴᱟᱜ ᱴᱤᱢ ᱠᱚ ᱧᱟᱢᱮᱫ ᱠᱟᱱ ᱜᱮᱭᱟ, ᱮᱴᱟᱜ ᱴᱤᱢ ᱫᱚ ᱟᱭᱢᱟ ᱫᱤᱱ ᱠᱚ ᱠᱚᱨᱟᱣ ᱠᱟᱜ ᱠᱚ᱾ ᱟᱪᱪᱷᱟ᱾ ᱟᱞᱮ ᱫᱚ ᱵᱟᱠᱚ, ᱡᱟᱭᱦᱳᱠ, ᱚᱱᱟ ᱫᱚ ᱤᱧᱟᱹᱜ ᱫᱚ ᱠᱟᱛᱷᱟ ᱦᱩᱭᱩᱜ ᱠᱟᱱᱟ ᱠᱩᱠᱞᱤ᱾ ᱦᱮᱸ᱾ ᱪᱮᱫᱟᱜ ᱥᱮ ᱢᱤᱫᱴᱮᱡ ᱦᱚᱲ ᱵᱟᱧᱪᱟᱜ ᱞᱟᱜᱟᱫ ᱛᱮ ᱡᱚᱢ ᱞᱟᱜᱟᱜᱼᱟ, ᱡᱚᱢ ᱞᱟᱜᱟᱫ ᱛᱮ ᱨᱳᱡᱽᱜᱟᱨ ᱞᱟᱜᱟᱜᱼᱟ᱾ ᱦᱮᱸ, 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 ᱦᱮᱸ᱾ ᱛᱚ ᱱᱚᱜᱼᱚᱭ ᱡᱮ ᱨᱟᱹᱥᱠᱟᱹ ᱡᱟᱞᱟᱛᱮᱢ ᱢᱮᱱᱫᱟ, ᱦᱚᱸᱜᱼᱚᱭ ᱤᱧ ᱠᱚᱨᱟᱣ ᱨᱟᱹᱥᱠᱟᱹ ᱢᱮᱴᱟᱣ ᱞᱟᱜᱟᱫ ᱛᱮ, ᱟᱹᱰᱤ ᱟᱹᱰᱤ ᱥᱟᱨᱦᱟᱣ ᱱᱚᱣᱟ ᱞᱟᱜᱟᱫ ᱛᱮᱫᱚ᱾ ᱟᱨ ᱟᱞᱮ ᱱᱚᱜᱼᱚᱭ ᱡᱮ ᱟᱢᱟᱜ ᱠᱟᱛᱷᱟ ᱟᱸᱡᱚᱢ ᱛᱮᱞᱮ ᱦᱮᱡ ᱟᱠᱟᱱᱟ, ᱛᱚ ᱱᱚᱝᱠᱟ ᱜᱮ ᱠᱤ ᱟᱨᱦᱚᱸ ᱦᱚᱲ ᱦᱚᱸᱠᱚ ᱦᱤᱡᱩᱜ ᱜᱮᱭᱟ? ᱦᱮᱸ, ᱚᱱᱮ ᱚᱱᱠᱟ ᱱᱚᱜᱼᱚᱭ ᱠᱩᱲᱤᱧ ᱡᱟᱶᱟᱭ ᱠᱮᱫᱮ ᱛᱚ ᱚᱱᱮ ᱥᱤᱞᱵᱚᱫᱟᱲᱟ ᱨᱮ᱾ ᱟᱫᱚ ᱱᱚᱝᱠᱟ ᱦᱚᱨᱚᱜ ᱞᱮ ᱪᱟᱞᱟᱣ ᱞᱮᱱᱟ᱾ ᱟᱫᱚ ᱚᱱᱛᱮᱱ ᱠᱚ ᱦᱚᱲ ᱢᱤᱫ ᱵᱟᱨ ᱠᱚ ᱥᱮᱨᱮᱧ ᱠᱮᱫᱟ, ᱥᱮᱨᱮᱧ ᱠᱮᱫ ᱠᱷᱟᱡ ᱠᱚ, ᱤᱧ ᱥᱮᱨᱮᱧ ᱠᱮᱫ ᱠᱷᱟᱡ, ᱟᱫᱚ ᱵᱟᱠᱚ ᱥᱮᱨᱮᱧ ᱞᱮᱫᱟ ᱩᱱᱠᱩ, ᱟᱨ ᱯᱟᱛᱛᱟ ᱵᱟᱠᱚ ᱧᱟᱢ ᱞᱮᱫᱟ᱾ ᱢᱮᱱ ᱫᱟᱠᱚ, "ᱵᱟᱵᱟᱨᱮ, ᱩᱱᱟᱹᱜ ᱟᱸᱴᱮ ᱨᱟᱹᱥᱠᱟᱹ ᱫᱟᱲᱮᱭᱟᱜᱼᱟ, ᱩᱱᱟᱹᱜ ᱟᱸᱴᱮ ᱥᱮᱨᱮᱧ ᱫᱟᱲᱮᱭᱟᱜᱼᱟ᱾" ᱟᱫᱚ ᱟᱢ ᱫᱚ ᱪᱮᱫ, ᱛᱟᱦᱞᱮ ᱟᱵᱚᱣᱟᱜ ᱫᱚ ᱱᱚᱜᱼᱚᱭ ᱡᱮ ᱥᱚᱢᱟᱡᱽ ᱨᱮ ᱱᱟᱱᱟ ᱨᱚᱠᱚᱢ ᱥᱮᱨᱮᱧ ᱢᱮᱱᱟᱜ ᱛᱟᱵᱚᱱᱟ᱾ ᱦᱮᱸ᱾ ᱵᱟᱯᱞᱟ ᱨᱮ ᱢᱤᱫ ᱨᱚᱠᱚᱢ, ᱜᱚᱡ ᱜᱩᱨ ᱨᱮ ᱢᱤᱫ ᱨᱚᱠᱚᱢ, ᱦᱮᱸ, ᱦᱮᱸ᱾ ᱟᱨᱚ ᱵᱚᱸᱜᱟ ᱵᱩᱨᱩ ᱨᱮ ᱟᱞᱟᱫᱟ, ᱟᱞᱟᱫᱟ, ᱵᱟᱦᱟ, ᱦᱮᱸ᱾ ᱥᱚᱦᱨᱟᱭ, ᱡᱟᱦᱟᱸ ᱠᱚᱵᱚ ᱞᱟᱹᱭᱟ᱾ ᱦᱮᱸ᱾ ᱛᱚ ᱟᱢ ᱢᱟᱱᱮ ᱚᱠᱟᱴᱟᱜ ᱨᱮ ᱵᱮᱥᱤ ᱨᱟᱹᱥᱠᱟᱹᱢ ᱧᱟᱢᱟ? ᱟᱵᱚᱣᱟᱜ ᱡᱟᱦᱟᱸ ᱫᱚ ᱥᱟᱶᱛᱟ ᱟᱹᱱ ᱟᱹᱨᱤ ᱨᱮᱱᱟᱜ, ᱥᱮ ᱱᱚᱜᱼᱚᱭ ᱡᱮ ᱡᱟᱦᱟᱸ ᱠᱚᱫᱚ ᱦᱩᱭᱩᱜ ᱠᱟᱱᱟ, ᱱᱚᱣᱟ ᱠᱚᱫᱚ ᱢᱤᱫ ᱨᱚᱠᱚᱢ ᱟᱫ ᱤᱫᱤᱜ ᱠᱟᱱ, ᱟᱫ ᱤᱫᱤᱜ ᱠᱟᱱ, ᱡᱟᱦᱟᱸ ᱠᱚᱫᱚ ᱠᱚ ᱢᱮᱛᱟᱜ ᱢᱟᱹᱦᱛᱟᱹ ᱤᱫᱤᱜ ᱠᱟᱱ, ᱱᱚᱜᱼᱚᱭ ᱡᱮ ᱡᱟᱦᱟᱸ ᱥᱟᱫᱚᱢ ᱮᱱᱮᱡ, ᱥᱮ ᱥᱤᱧ ᱥᱟᱫᱚᱢ ᱥᱮ ᱪᱮᱫ ᱠᱚ ᱞᱟᱹᱭᱟ? ᱦᱮᱸ, ᱦᱮᱸ᱾ ᱥᱤᱧ ᱥᱟᱫᱚᱢ, ᱥᱮ ᱪᱚᱫᱚᱨ ᱵᱚᱫᱚᱱᱤ ᱟᱞᱮ ᱥᱮᱱᱟᱜ ᱠᱟᱛᱷᱟ ᱛᱮᱫᱚ ᱞᱟᱹᱭᱟ᱾ ᱦᱮᱸ᱾ ᱱᱚᱣᱟ ᱠᱚ ᱟᱛᱮᱫ ᱵᱮᱥᱤ ᱨᱟᱹᱥᱠᱟᱹᱢ ᱧᱟᱢᱟ ᱥᱮ ᱫᱚᱝ ᱞᱟᱜᱽᱲᱮ, ᱵᱟᱦᱟ, ᱥᱚᱦᱨᱟᱭ, ᱱᱚᱣᱟ ᱟᱫᱚ ᱠᱚ? ᱨᱟᱹᱥᱠᱟᱹᱣᱟᱱ ᱦᱚᱲ ᱛᱚ, ᱟᱫᱚ ᱫᱚᱝ ᱞᱟᱜᱽᱲᱮ ᱜᱮ ᱫᱚ ᱚᱱᱟ ᱫᱚ ᱥᱮᱫᱟᱭ ᱠᱷᱚᱡ ᱠᱟᱱ ᱛᱟᱵᱚᱱᱟ ᱛᱚ᱾ ᱫᱚᱝ ᱞᱟᱜᱽᱲᱮ ᱫᱚ ᱵᱟᱦᱟ ᱥᱚᱨᱦᱟᱭ ᱫᱚ ᱥᱮᱫᱟᱭ ᱠᱷᱚᱡ ᱠᱟᱱ ᱛᱟᱵᱚᱱᱟ, ᱥᱮᱫᱟᱭ ᱦᱟᱯᱲᱟᱢ ᱠᱷᱚᱱᱟᱜ, ᱢᱟᱨᱟᱝ ᱵᱩᱨᱩ ᱠᱷᱚᱡ᱾ ᱟᱫᱚ ᱚᱱᱟ ᱠᱷᱚᱡ ᱜᱮ ᱟᱫᱚ ᱰᱷᱮᱨ ᱨᱟᱹᱥᱠᱟᱹ ᱟᱹᱭᱠᱟᱹᱜᱼᱟ᱾ ᱩᱱ ᱥᱚᱢᱚᱭ ᱫᱚ ᱮᱱᱛᱮ ᱪᱷᱟᱹᱲ ᱜᱮᱛᱟ ᱵᱚᱱᱟ ᱯᱩᱥ ᱢᱟᱥ ᱫᱚ᱾ ᱥᱟᱵ ᱠᱟᱜ ᱯᱩᱥ 25 ᱠᱷᱚᱡ ᱫᱚ ᱟᱵᱚᱣᱟᱜ ᱫᱚ ᱮᱱᱛᱮ 5-6 ᱫᱤᱱ ᱫᱚ ᱚᱱᱟ ᱨᱟᱹᱥᱠᱟᱹ ᱜᱮ ᱟᱨᱠᱤ᱾ ᱟᱫᱚ ᱚᱱᱟ ᱠᱚᱜᱮ ᱰᱷᱮᱨ ᱰᱷᱮᱨ ᱨᱟᱹᱥᱠᱟᱹ ᱠᱟᱱᱟ᱾ ᱟᱫᱚ ᱱᱚᱣᱟ ᱫᱚᱝ ᱞᱟᱜᱽᱲᱮ ᱠᱚᱫᱚ ᱚᱱᱟ ᱫᱚ ᱵᱟᱠᱚ ᱵᱟᱯᱞᱟ ᱵᱟᱲᱟ ᱞᱮᱱᱠᱷᱟᱱ ᱫᱚ ᱟᱨ ᱵᱟᱢ ᱥᱮᱨᱮᱧ ᱫᱟᱲᱮᱭᱟᱜᱼᱟ᱾ ᱢᱮᱱᱠᱷᱟᱱ ᱤᱧ ᱛᱚᱧ ᱵᱟᱲᱟᱭᱟ, ᱟᱵᱚᱣᱟᱜ ᱫᱚ ᱟᱠᱷᱲᱟ ᱛᱟᱦᱮᱸ ᱠᱟᱱᱟ, ᱟᱯᱮ ᱥᱮᱱ ᱫᱚ ᱛᱟᱦᱮᱸ ᱠᱟᱱᱟ ᱥᱮ ᱵᱟᱝ? ᱛᱟᱦᱮᱸ ᱠᱟᱱ ᱜᱮᱭᱟ, ᱱᱚᱜᱼᱚᱭ᱾ ᱟᱠᱷᱲᱟ ᱛᱟᱦᱮᱸ ᱠᱟᱱᱟ᱾ ᱦᱮᱸ᱾ ᱟᱫᱚ ᱟᱠᱷᱲᱟ ᱨᱮᱫᱚ ᱞᱟᱜᱽᱲᱮ ᱛᱚᱠᱚ ᱥᱮᱨᱮᱧ ᱜᱮᱭᱟ᱾ ᱞᱟᱜᱽᱲᱮ, ᱦᱮᱸ, ᱦᱮᱸ᱾ ᱢᱟᱥᱮ ᱢᱤᱫᱴᱮᱡ ᱛᱚᱵᱮ ᱵᱟᱨ ᱞᱟᱭᱤᱱ ᱱᱟᱥᱮᱱᱟᱜ ᱞᱟᱜᱽᱲᱮ ᱥᱮᱨᱮᱧ ᱛᱟᱵᱚᱱ ᱢᱮ᱾ ᱞᱟᱜᱽᱲᱮ ᱥᱮᱨᱮᱧ? ᱟᱯᱮ ᱱᱚᱣᱟ ᱫᱤᱥᱚᱢ ᱨᱮᱱᱟᱜ ᱪᱮᱫ ᱞᱮᱠᱟ ᱞᱟᱜᱽᱲᱮ? ᱟᱞᱮ ᱫᱤᱥᱚᱢ ᱮᱠᱮᱱ ᱛᱮᱜᱮ, ᱮᱠᱮᱱ ᱦᱚᱲ ᱤᱭᱟᱹ ᱛᱮᱜᱮ ᱞᱟᱜᱽᱲᱮ᱾ ᱱᱚᱣᱟ ᱛᱚ ᱡᱚᱠᱷᱚᱱ ᱛᱚᱠᱷᱚᱱ ᱠᱚ ᱥᱮᱨᱮᱧᱟ᱾ ᱦᱮᱸ, ᱟᱞᱮ ᱥᱮᱨᱮᱧ᱾ ᱥᱮᱱ ᱦᱚᱸ ᱚᱱᱠᱟ ᱜᱮ ᱫᱟᱸᱥᱟᱭ ᱫᱚ ᱡᱚᱛᱚ ᱥᱚᱢᱚᱭ ᱵᱟᱠᱚ ᱮᱱᱮᱡᱼᱟ, ᱦᱮᱸ᱾ ᱥᱚᱦᱨᱟᱭ ᱦᱚᱸ ᱡᱚᱛᱚ ᱥᱚᱢᱚᱭ ᱵᱟᱠᱚ ᱮᱱᱮᱡᱼᱟ, ᱦᱮᱸ᱾ ᱵᱟᱦᱟ ᱦᱚᱸ ᱡᱚᱛᱚ ᱥᱚᱢᱚᱭ ᱵᱟᱠᱚ ᱮᱱᱮᱡᱼᱟ᱾ ᱦᱮᱸ᱾ ᱢᱮᱱᱠᱷᱟᱱ ᱞᱟᱜᱽᱲᱮ ᱛᱚ ᱡᱚᱠᱷᱚᱱ ᱛᱚᱠᱷᱚᱱ ᱟᱵᱚ ᱫᱚ ᱨᱟᱹᱥᱠᱟᱹᱭ ᱞᱟᱜᱟᱫ, ᱞᱟᱸᱜᱟ ᱯᱷᱟᱨᱱᱟᱣ ᱞᱟᱜᱟᱫ ᱛᱮ, ᱫᱮᱞᱟ ᱛᱤᱦᱤᱧ ᱫᱚ ᱱᱟᱥᱮᱱᱟᱜ ᱵᱚᱱ ᱞᱟᱸᱜᱟ ᱯᱷᱟᱨᱱᱟᱣ ᱞᱮᱱ ᱜᱮ, ᱟᱨ ᱞᱟᱜᱽᱲᱮ ᱟᱠᱷᱲᱟ ᱥᱮᱫ ᱜᱮᱵᱚᱱ ᱪᱟᱞᱟᱣ ᱞᱮᱱ ᱜᱮ᱾ ᱥᱟᱹᱨᱤ ᱥᱟᱹᱨᱤ ᱱᱟᱥᱮ ᱱᱚᱝᱠᱟ ᱠᱚ ᱞᱟᱹᱭᱟ ᱡᱮ ᱮᱠᱟᱞᱛᱮ ᱢᱟᱹᱫᱟᱹᱲᱤᱭᱟᱹ ᱠᱚ ᱮᱢᱚᱱ ᱠᱚ ᱛᱚᱲᱟᱣᱮᱫ ᱛᱟᱦᱮᱱᱟ, ᱜᱩᱱᱴᱷᱤ ᱰᱩᱵᱩᱡᱚᱜ ᱫᱷᱟᱹᱵᱤᱡ ᱱᱚᱝᱠᱟ ᱠᱚ ᱜᱟᱰᱟ ᱞᱮᱜᱼᱟ᱾ ᱦᱮᱸ᱾ ᱟᱫᱚ ᱢᱟᱥᱮ ᱚᱱᱠᱟ ᱜᱮ ᱨᱟᱹᱥᱠᱟᱹ ᱛᱮ ᱢᱟᱥᱮ ᱨᱟᱹᱥᱠᱟᱹ ᱦᱚᱪᱚ ᱵᱚᱱ ᱢᱮ᱾ ᱦᱳᱭ ᱫᱟ, ᱢᱟᱹᱫᱟᱹᱲᱤᱭᱟᱹ ᱛᱩᱢᱫᱟᱜ ᱠᱚ ᱨᱩ ᱨᱟᱹᱯᱩᱫ ᱞᱮᱫᱟ ᱠᱩᱲᱤ ᱪᱮᱛᱟᱱ ᱨᱮ ᱫᱮᱡ ᱠᱟᱛᱮ᱾ ᱚᱱᱟᱛᱮ, ᱳᱨᱮ ᱵᱟᱵᱟ ᱨᱮ᱾ ᱚᱱᱟᱛᱮ ᱦᱚᱸ ᱤᱧ ᱛᱮᱧ ᱠᱤᱨᱤᱧ ᱠᱟᱫᱟ᱾ ᱟᱪᱪᱷᱟ, ᱟᱪᱪᱷᱟ᱾ ᱱᱚᱣᱟ ᱫᱚ, ᱚᱱᱟᱛᱮ ᱮᱞᱤᱢᱮᱱᱴ ᱠᱷᱚᱞ ᱨᱮᱭᱟᱜ ᱤᱧ ᱠᱤᱨᱤᱧ ᱠᱟᱫᱟ ᱤᱧ ᱛᱮ᱾ ᱟᱪᱪᱷᱟ, ᱟᱪᱪᱷᱟ᱾ ᱤᱧ ᱛᱮᱜᱮᱧ ᱠᱤᱨᱤᱧ ᱠᱟᱫᱟ ᱱᱚᱣᱟ᱾ ᱦᱮᱸ, ᱚᱠᱟ ᱠᱷᱚᱱ ᱮᱢ ᱟᱹᱜᱩ ᱠᱟᱫᱟ? ᱱᱚᱣᱟ ᱟᱢᱩᱫ ᱨᱮᱜᱮ᱾ ᱟᱢᱩᱫ ᱨᱮ᱾ ᱟᱨ ᱛᱤᱱᱟᱹᱜ ᱠᱚ ᱦᱟᱛᱟᱣ ᱞᱮᱫᱟ? 2000 ᱴᱟᱠᱟ ᱠᱚ ᱦᱟᱛᱟᱣ ᱞᱮᱫᱟ ᱮᱞᱤᱢᱮᱱᱴ ᱠᱷᱚᱞ, ᱟᱨ ᱴᱟᱢᱟᱠ ᱫᱚ 500, 2500 ᱴᱟᱠᱟ᱾ ᱟᱨ ᱵᱮᱱᱟᱣ ᱛᱮ? ᱵᱮᱱᱟᱣ ᱛᱮ 8000 ᱴᱟᱠᱟ᱾ ᱴᱳᱴᱟᱞ ᱡᱚᱛᱚ ᱛᱮ 8000 ᱴᱟᱠᱟ᱾ ᱦᱟᱱᱮ ᱫᱟᱵ ᱛᱮᱫᱚ 8000᱾ ᱚ, ᱫᱟᱵ ᱛᱮᱫᱚ 8000, ᱟᱨ ᱚᱱᱟ ᱠᱷᱚᱞ ᱫᱚ 2500 ᱴᱟᱠᱟ᱾ ᱛᱟᱦᱞᱮ ᱴᱳᱴᱟᱞ ᱛᱤᱱᱟᱹᱜ ᱦᱩᱭᱩᱜ ᱠᱟᱱᱟ? ᱟᱪᱪᱷᱟ, ᱟᱪᱪᱷᱟ᱾ ᱡᱟᱭᱦᱳᱠ᱾ ᱦᱮᱸ᱾ ᱟᱫᱚ ᱱᱟᱯᱟᱭ ᱠᱟᱛᱷᱟ᱾ ᱢᱟᱥᱮ ᱛᱚᱵᱮ ᱱᱟᱥᱮᱱᱟᱜ ᱞᱟᱜᱽᱲᱮ ᱥᱮᱨᱮᱧ ᱢᱤᱫᱴᱟᱝ ᱦᱩᱰᱤᱧ ᱢᱟᱪᱷᱟ᱾ ᱠᱟᱹᱴᱤᱡ ᱯᱟᱨᱟ, ᱦᱟᱝ? ᱦᱮᱸ᱾ ᱜᱚᱲᱚᱣᱟᱭ ᱢᱮ, ᱮᱠᱞᱟ ᱫᱚ ᱪᱮᱫ ᱞᱮᱠᱟ? ᱞᱩᱠᱷᱤ, ᱦᱤᱡᱩᱜ ᱢᱮ᱾ ᱢᱟᱨᱟᱝ ᱵᱩᱨᱩ ᱪᱚᱴᱤ ᱨᱮ, ᱥᱟᱯᱟᱲᱜᱚᱢ ᱵᱩᱴᱟᱹ ᱨᱮ, ᱢᱟᱨᱟᱝ ᱵᱩᱨᱩ ᱪᱚᱴᱤ ᱨᱮ, ᱥᱟᱯᱟᱲᱜᱚᱢ ᱵᱩᱴᱟᱹ ᱨᱮ, ᱠᱚᱞᱮ ᱨᱮ ᱥᱚᱱᱟ ᱠᱩᱸᱭᱰᱤ ᱢᱤᱨᱩᱧ ᱜᱤᱛᱤᱡ ᱟᱠᱟᱫᱮ, ᱜᱤᱛᱤᱡ ᱟᱠᱟᱫᱮ ᱜᱟᱹᱭ᱾ ᱠᱚᱞᱮ ᱨᱮ ᱥᱚᱱᱟ ᱠᱩᱸᱭᱰᱤ ᱢᱤᱨᱩᱧ ᱜᱤᱛᱤᱡ ᱟᱠᱟᱫᱮ᱾ ᱮᱢᱚᱱ ᱛᱚ ᱡᱩᱨᱤ ᱨᱮ ᱦᱚᱲ ᱞᱟᱹᱭ ᱠᱟᱛᱷᱟ ᱛᱮ ᱛᱤᱨᱤᱭᱟᱝ ᱥᱚᱱᱟ ᱥᱟᱠᱟᱢ ᱛᱩᱫᱤᱧ ᱠᱟᱱᱟ ᱡᱩᱨᱤ ᱨᱮ᱾ ᱵᱚᱦᱚᱜ ᱨᱮᱭᱟᱝ ᱥᱤᱸᱫᱩᱨ ᱡᱚᱫᱮᱧ ᱢᱮ, ᱥᱤᱸᱫᱩᱨ ᱡᱚᱫᱮᱧ ᱢᱮ ᱜᱟᱹᱭ, ᱵᱚᱦᱚᱜ ᱨᱮᱭᱟᱝ ᱥᱤᱸᱫᱩᱨ ᱡᱚᱫᱮᱧ ᱢᱮ᱾ ᱥᱮᱫᱟᱭ ᱞᱮᱠᱟᱱ ᱰᱤᱸᱜᱤ ᱰᱟᱺᱜᱩᱣᱟᱹ ᱦᱚᱲᱢᱚ ᱡᱩᱨᱤ ᱰᱟᱺᱜᱩᱣᱟᱹ ᱨᱩᱣᱟᱹᱲ ᱠᱟᱹᱛᱤᱧ ᱢᱮ᱾ ᱥᱮᱫᱟᱭ ᱞᱮᱠᱟᱱ ᱰᱤᱸᱜᱤ ᱰᱟᱺᱜᱩᱣᱟᱹ ᱦᱚᱲᱢᱚ ᱡᱩᱨᱤ ᱰᱟᱺᱜᱩᱣᱟᱹ ᱨᱩᱣᱟᱹᱲ ᱠᱟᱹᱛᱤᱧ ᱢᱮ᱾ ᱧᱟᱢ ᱨᱮᱭᱟᱝ ᱢᱟᱭᱟᱝ ᱪᱷᱟᱰᱟᱣᱟ, ᱢᱟᱭᱟᱝ ᱪᱷᱟᱰᱟᱣᱟ ᱜᱟᱹᱭ, ᱧᱟᱢ ᱨᱮᱭᱟᱝ ᱢᱟᱭᱟᱝ ᱪᱷᱟᱰᱟᱣᱟ᱾ ᱱᱚᱣᱟ ᱫᱚ ᱞᱟᱜᱽᱲᱮ᱾ ᱵᱟᱦ, ᱟᱹᱰᱤ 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 ᱥᱟᱨᱦᱟᱣ, ᱟᱹᱰᱤ ᱱᱟᱯᱟᱭ, ᱟᱹᱰᱤ ᱨᱟᱹᱥᱠᱟᱹ ᱜᱮᱞᱮ ᱵᱩᱡᱷᱟᱹᱣ ᱠᱮᱜᱼᱟ᱾ ᱟᱨ ᱦᱮᱸ, ᱟᱨ ᱱᱟᱥᱮᱭᱟᱜ ᱡᱩᱫᱤ ᱚᱱᱟ ᱪᱚᱫᱚᱨ ᱵᱚᱫᱚᱱᱤ ᱨᱮᱭᱟᱜ ᱡᱟᱦᱟᱸ ᱥᱮᱨᱮᱧ ᱠᱚ, ᱢᱟᱱᱮ ᱟᱢ ᱱᱤᱛᱚᱜ ᱛᱚ ᱱᱚᱜᱼᱚᱭ ᱡᱟᱦᱟᱸᱢ ᱟᱞᱮ ᱟᱸᱡᱚᱢ ᱠᱮᱜᱼᱟ, ᱡᱟᱦᱟᱸᱢ ᱟᱸᱡᱚᱢᱟᱫ ᱞᱮᱭᱟ, ᱚᱱᱟ ᱥᱟᱶ ᱥᱟᱶᱛᱮ ᱟᱨ ᱢᱤᱫᱴᱟᱝ ᱠᱩᱠᱞᱤ᱾ ᱟᱢ ᱫᱚ ᱱᱚᱜᱼᱚᱭ ᱡᱮ ᱪᱚᱫᱚᱨ ᱵᱚᱫᱚᱱᱤ ᱥᱮ ᱥᱤᱧ ᱥᱟᱫᱚᱢ ᱨᱮᱱᱟᱜ ᱠᱟᱛᱷᱟ ᱦᱮᱡ ᱮᱱᱟ, ᱛᱚ ᱱᱚᱣᱟ ᱠᱚᱫᱚ ᱚᱠᱟᱨᱮᱢ ᱥᱮᱬᱟ ᱠᱮᱜᱼᱟ? ᱢᱟᱱᱮ ᱥᱮᱬᱟ ᱠᱟᱛᱷᱟ, ᱚᱠᱟ ᱠᱷᱚᱡ ᱨᱟᱹᱥᱠᱟᱹ ᱦᱮᱡ ᱟᱫ ᱢᱮᱭᱟ ᱟᱨ ᱚᱠᱟ ᱠᱷᱚᱱ ᱥᱮᱬᱟ ᱠᱮᱫᱟ? ᱜᱤᱫᱽᱨᱟᱹ ᱡᱮᱢᱚᱱ ᱚᱞᱚᱜ ᱯᱟᱲᱦᱟᱣ ᱱᱮᱛᱟᱨ ᱫᱤᱱ ᱫᱚᱵᱚᱱ ᱥᱮᱬᱟ ᱦᱚᱪᱚᱭᱮᱫ ᱠᱚᱣᱟ ᱚᱞᱚᱜ ᱯᱟᱲᱦᱟᱣ᱾ ᱮᱦᱚᱵ ᱨᱮᱫᱚ ᱤᱛᱩᱱ ᱟᱠᱷᱲᱟ ᱨᱮ ᱵᱚᱱ ᱤᱫᱤᱭᱮᱫ ᱠᱚᱣᱟ, ᱚᱱᱠᱟ ᱜᱮ᱾ ᱛᱚ ᱮᱦᱚᱵ ᱯᱷᱮᱰᱟᱛ ᱠᱟᱛᱷᱟ, ᱛᱟᱨᱯᱚᱨ ᱡᱟᱦᱟᱸᱭ ᱫᱚ ᱟᱹᱠᱤᱞᱟᱱ ᱠᱷᱟᱱ ᱟᱡ ᱟᱡ ᱛᱮᱜᱮ ᱩᱱᱤ ᱫᱚᱭ ᱞᱟᱦᱟ ᱥᱮᱱᱮ ᱞᱟᱦᱟ ᱤᱫᱤᱜᱼᱟ᱾ ᱪᱟᱞᱟᱣ ᱤᱫᱤᱜᱼᱟ, ᱦᱮᱸ᱾ ᱡᱩᱫᱤ ᱨᱟᱹᱥᱠᱟᱹ ᱛᱟᱦᱮᱱ ᱛᱟᱭᱟ᱾ ᱛᱚ ᱴᱷᱤᱠ ᱚᱱᱠᱟ ᱜᱮ, ᱢᱟᱱᱮ ᱯᱷᱮᱰᱟᱛ ᱫᱚ ᱚᱠᱟᱨᱮ, ᱱᱚᱣᱟ ᱨᱮᱱᱟᱜ ᱟᱢᱟᱜ ᱯᱷᱮᱰᱟᱛ ᱫᱚ ᱚᱠᱟᱨᱮ? ᱱᱚᱣᱟ ᱯᱷᱮᱰᱟᱛ ᱫᱚ ᱦᱩᱭᱩᱜ ᱠᱟᱱᱟ, ᱟᱹᱰᱤ ᱫᱤᱱ ᱫᱚ ᱟᱞᱮ ᱥᱮᱫ ᱠᱷᱚᱱ ᱤᱱᱠᱟ ᱧᱚᱜ ᱤᱧ ᱛᱟᱦᱮᱸ ᱠᱟᱱᱟ, ᱟᱫᱚ ᱛᱚᱠᱷᱚᱱ ᱫᱤᱠᱩ ᱥᱟᱫᱚᱢ ᱠᱚ ᱟᱹᱜᱩᱭᱮᱫ ᱠᱚ ᱛᱟᱦᱮᱸᱜᱼᱟ᱾ ᱫᱤᱠᱩ ᱥᱟᱫᱚᱢ ᱠᱚ ᱟᱹᱜᱩᱭᱮᱫ ᱠᱚ ᱛᱟᱦᱮᱸ, ᱛᱟᱦᱚᱞᱮ ᱟᱵᱚ ᱦᱚᱸ ᱩᱱᱠᱩ ᱠᱚᱲᱟ ᱠᱚ ᱢᱮᱛᱟ ᱠᱟᱱᱟ, ᱟᱵᱚ ᱦᱚᱸ ᱥᱟᱫᱚᱢ ᱵᱚᱱ ᱮᱱᱮᱡ ᱠᱚᱣᱟ ᱥᱮ, ᱥᱟᱫᱚᱢ ᱤᱧ ᱡᱩᱛ ᱞᱮᱠᱚ ᱛᱟᱵᱚᱱ ᱜᱮ᱾ ᱥᱟᱫᱚᱢ ᱤᱧ ᱡᱩᱛ ᱠᱮᱫ ᱠᱚᱣᱟ, ᱥᱟᱫᱚᱢ ᱤᱧ ᱡᱩᱛ ᱠᱮᱫ ᱠᱷᱟᱡ ᱫᱚ ᱟᱫᱚ ᱚᱱᱮ ᱮᱱᱮᱡ ᱵᱟᱲᱟ ᱠᱮᱫ ᱠᱚᱣᱟᱞᱮ᱾ ᱮᱱᱮᱡ ᱮᱱᱮᱡ ᱛᱮᱜᱮ ᱟᱫᱚ ᱟᱨᱚ ᱞᱮ ᱥᱮᱬᱟᱭᱮᱱᱟ᱾ ᱥᱮᱬᱟᱭᱮᱱ ᱠᱷᱟᱡ ᱫᱚ ᱟᱫᱚ ᱛᱚᱵᱮ ᱢᱟ ᱮᱱᱮᱡ ᱠᱚᱜᱮ ᱵᱚ᱾ ᱚᱱᱟ ᱧᱟᱢ ᱠᱮᱫᱟ ᱢᱤᱫ ᱫᱷᱟᱣ᱾ ᱟᱨ ᱢᱤᱫ ᱫᱷᱟᱣ ᱥᱚᱯᱱᱚᱧ ᱧᱟᱢ ᱠᱮᱫᱟ, ᱟᱫᱚᱧ ᱵᱮᱱᱟᱣ ᱠᱮᱫ ᱠᱤᱱᱟ᱾ ᱠᱤᱥᱟᱹᱬ ᱴᱷᱮᱱ ᱠᱷᱚᱱ ᱢᱟᱜ ᱟᱹᱜᱩ ᱠᱮᱫᱟ ᱟᱨ ᱡᱩᱛ ᱠᱮᱫ ᱠᱚᱣᱟ ᱧᱤᱫᱟᱹ ᱦᱚᱸ ᱧᱤᱫᱟᱹ᱾ ᱟᱫᱚ ᱟᱡ ᱜᱮ ᱢᱟᱹᱞᱤᱠ ᱫᱚᱭ ᱦᱩᱭᱱᱟ, ᱟᱫᱚ ᱯᱮ ᱫᱷᱟᱣ ᱫᱚᱦᱚᱭᱮᱫ ᱠᱚ ᱛᱟᱦᱮᱸᱫ᱾ ᱛᱚ ᱟᱢ ᱱᱚᱣᱟ ᱨᱮᱫᱚ ᱚᱲᱟᱜ ᱜᱚᱢᱠᱮ ᱦᱩᱭ ᱞᱮᱱ ᱜᱮᱭᱟ ᱞᱮ ᱟᱭᱢᱟ, 25 ᱵᱚᱪᱷᱚᱨ, 25 ᱵᱚᱪᱷᱚᱨ ᱜᱟᱱ ᱞᱮ ᱮᱱᱮᱡ ᱠᱮᱫ ᱠᱚᱣᱟ᱾ ᱟᱫᱚ ᱚᱲᱟᱜ ᱜᱚᱢᱠᱮ ᱱᱚᱣᱟ ᱨᱮ ᱥᱮ ᱚᱲᱟᱜ ᱨᱮᱱ ᱜᱤᱫᱟᱹᱨ ᱯᱤᱫᱟᱹᱨ, ᱱᱚᱜᱼᱚᱭ ᱡᱮᱧ ᱟᱸᱡᱚᱢ ᱠᱮᱫᱟ, ᱯᱮᱭᱟ ᱯᱮᱭᱟ ᱢᱟᱹᱭ ᱵᱤᱴᱤ ᱛᱟᱠᱚ ᱱᱚᱜᱼᱚᱭ ᱦᱟᱨᱟᱭᱮᱱᱟ ᱠᱚ, ᱜᱚᱝ ᱠᱟᱫ ᱠᱚᱣᱟ, ᱢᱟᱱᱮ ᱜᱚᱲᱚᱢ ᱠᱚᱲᱟ, ᱜᱚᱲᱚᱢ ᱠᱩᱲᱤ, ᱦᱮᱸ, ᱦᱚᱵᱚᱨ, ᱦᱮᱸ᱾ ᱟᱫᱚ ᱱᱚᱜᱼᱚᱭ ᱡᱮ, ᱛᱚ ᱱᱚᱣᱟ ᱨᱮ ᱠᱳᱱᱳ ᱥᱚᱢᱚᱭ ᱟᱢ ᱵᱟᱝ ᱢᱚᱱᱮ ᱦᱩᱭ ᱠᱟᱱ ᱛᱟᱢᱟ, ᱵᱟᱦ, ᱵᱟᱹᱜᱤᱭᱟᱜ ᱜᱤᱧ ᱛᱚ, ᱱᱚᱜᱼᱚᱭ ᱱᱩᱠᱩ ᱵᱟᱝ, ᱵᱟᱝ, ᱟᱫᱚ ᱪᱮᱫᱟᱜ ᱮᱢ ᱵᱟᱹᱜᱤᱭᱟᱜᱼᱟ? ᱵᱟᱝ, ᱚᱲᱟᱜ ᱠᱷᱚᱱ ᱱᱚᱝᱠᱟ ᱠᱳᱱᱳ ᱵᱟᱠᱚ ᱤᱭᱟᱹᱣ ᱟᱠᱟᱫ ᱢᱮᱭᱟ ᱡᱮ, ᱵᱟᱝ, ᱱᱚᱣᱟ ᱠᱚᱫᱚ ᱟᱫᱚ ᱵᱟᱝ ᱠᱚᱨᱟᱣ ᱦᱩᱭᱩᱜᱼᱟ, ᱟᱵᱚ ᱫᱚ ᱚᱥᱩᱵᱤᱫᱷᱟ ᱦᱩᱭᱩᱜ ᱠᱟᱱᱟ? ᱵᱟᱝ, ᱵᱟᱝ, ᱵᱟᱝ᱾ ᱦᱮᱸ᱾ ᱟᱫᱚ ᱱᱚᱜᱼᱚᱭ ᱜᱤᱫᱽᱨᱟᱹ ᱠᱚᱧ ᱨᱟᱹᱥᱠᱟᱹ ᱵᱟᱲᱟ ᱠᱚ, ᱱᱚᱜᱼᱚᱭ ᱦᱟᱱᱮ ᱠᱚ ᱛᱟᱹᱨᱭᱟᱹ ᱛᱤᱧ ᱵᱟᱨᱭᱟ ᱯᱮᱭᱟ, ᱦᱟᱱᱮ ᱯᱮᱯᱲᱮ ᱠᱚ ᱦᱮᱱᱟᱜ ᱛᱤᱧᱟ, ᱥᱟᱱᱟᱢ ᱡᱚᱛᱚ ᱜᱮᱛᱚ, ᱥᱟᱱᱟᱢ ᱡᱚᱛᱚ᱾ ᱢᱟᱱᱮ ᱡᱚᱛᱚ ᱞᱮᱠᱟᱱᱟᱜ ᱡᱟᱦᱟᱸ ᱛᱤᱱᱟᱹᱜ ᱨᱮ, ᱡᱟᱦᱟᱸ ᱞᱮᱠᱟᱱᱟᱜ ᱜᱮ ᱨᱟᱹᱥᱠᱟᱹ ᱨᱮᱱᱟᱜ ᱢᱮᱱᱟᱜᱼᱟ, ᱡᱚᱛᱚ ᱞᱮᱠᱟᱱᱟᱜ ᱨᱮᱜᱮᱢ ᱛᱮᱵᱟᱜᱼᱟ᱾ ᱦᱮᱸ, ᱦᱮᱸ᱾ ᱛᱟᱭ ᱛᱚ? ᱦᱮᱸ᱾ ᱛᱚ ᱛᱤᱱᱟᱹᱜ ᱜᱟᱱ ᱵᱚᱪᱷᱚᱨ ᱫᱷᱚᱨᱮ ᱟᱢ ᱱᱚᱣᱟ ᱠᱚ ᱥᱚᱸᱜᱮ ᱡᱚᱯᱲᱟᱣ ᱢᱮᱱᱟᱜ ᱟᱠᱟᱫ ᱢᱮᱭᱟ? ᱦᱩᱭᱮᱱ ᱜᱮᱭᱟᱞᱮ 30 ᱵᱚᱪᱷᱚᱨ ᱜᱟᱱ᱾ 30 ᱵᱚᱪᱷᱚᱨ? ᱦᱮᱸ᱾ ᱟᱢᱟᱜ ᱵᱚᱭᱮᱥ ᱛᱤᱱᱟᱹᱜ ᱜᱟᱱ ᱦᱩᱭᱱᱟ? ᱵᱚᱭᱮᱥ ᱤᱧ ᱢᱚᱴᱟᱢᱩᱴᱤ ᱮᱠᱷᱚᱱ ᱡᱟ ᱤᱭᱟᱹᱨᱮ ᱢᱚᱴᱟᱢᱩᱴᱤ 54 ᱵᱚᱪᱷᱚᱨ ᱤᱧ ᱦᱩᱭᱩᱜ ᱠᱟᱱᱟ᱾ 54 ᱵᱚᱪᱷᱚᱨ᱾ 54 ᱵᱚᱪᱷᱚᱨ᱾ ᱛᱟᱨ ᱢᱟᱱᱮ ᱟᱢ ᱛᱮᱦᱮᱧ 30 ᱵᱚᱪᱷᱚᱨ ᱡᱩᱫᱤ ᱱᱚᱣᱟ ᱨᱮ ᱠᱟᱹᱢᱤᱭᱮᱫ ᱟᱢ, ᱛᱟᱨ ᱢᱟᱱᱮ ᱟᱢ 20-22 ᱵᱚᱪᱷᱚᱨ ᱠᱷᱚᱱ, 20 ᱵᱚᱪᱷᱚᱨ ᱠᱷᱚᱱ ᱜᱮ ᱱᱚᱣᱟ ᱥᱟᱶᱛᱮ, ᱢᱟᱱᱮ ᱟᱢᱟᱜ ᱩᱢᱮᱨ ᱡᱚᱠᱷᱚᱱ ᱵᱚᱭᱮᱥ 20 ᱵᱚᱪᱷᱚᱨ, ᱛᱚᱠᱷᱚᱱ ᱠᱷᱚᱱ ᱜᱮ ᱟᱢ, ᱢᱟᱱᱮ ᱡᱟᱦᱟᱸᱨᱮ ᱦᱟᱸᱰᱮ ᱱᱟᱰᱮ ᱠᱚ ᱧᱤᱨ ᱵᱟᱲᱟᱭᱟ, ᱫᱟᱹᱲ ᱵᱟᱲᱟᱭᱟᱠᱚ ᱜᱮ ᱱᱮᱛᱟᱨ ᱨᱮᱱ ᱜᱤᱫᱽᱨᱟᱹ ᱠᱚ, ᱚᱱᱟ ᱥᱚᱢᱚᱭ ᱠᱷᱚᱱ ᱜᱮ ᱱᱚᱜᱼᱚ ᱱᱚᱝᱠᱟ ᱢᱤᱫᱴᱟᱝ ᱵᱷᱟᱜᱮ ᱴᱷᱤᱠ ᱵᱮᱱᱟᱣ ᱨᱮᱱᱟᱜ, ᱡᱟᱦᱟᱸ ᱠᱚ ᱢᱮᱛᱟᱜ ᱠᱟᱱᱟ ᱥᱤᱨᱡᱟᱹᱣ ᱨᱮᱱᱟᱜ ᱡᱟᱦᱟᱸ ᱢᱚᱱᱮᱨᱮ ᱟᱥ ᱥᱮ ᱴᱟᱴᱣᱟᱥ, ᱱᱚᱣᱟ ᱫᱚ ᱟᱢᱟᱜ ᱨᱮ ᱢᱮᱱᱟᱜ ᱟᱠᱟᱫᱟ᱾ ᱵᱟ, ᱟᱹᱰᱤ ᱟᱹᱰᱤ ᱥᱟᱨᱦᱟᱣ ᱱᱚᱣᱟ ᱞᱟᱜᱟᱫ ᱛᱮᱦᱚᱸ᱾ ᱟᱨ ᱱᱚᱣᱟ ᱨᱮ ᱟᱢ ᱡᱮ ᱛᱤᱦᱤᱧ ᱡᱮ ᱟᱢ ᱦᱚᱲ ᱠᱚ ᱦᱤᱡᱩᱜ ᱠᱟᱱᱟ, ᱛᱤᱱᱟᱹᱜ ᱜᱟᱱ ᱨᱟᱹᱥᱠᱟᱹᱢ ᱧᱟᱢᱟ ᱱᱚᱜᱼᱚ ᱱᱚᱝᱠᱟ ᱦᱚᱲ ᱠᱚ ᱦᱮᱡ ᱞᱮᱱᱠᱷᱟᱱ? ᱟᱫᱚ ᱚᱱᱠᱟ ᱜᱮ ᱨᱟᱹᱥᱠᱟᱹ ᱜᱮ, ᱢᱚᱡᱽ ᱜᱮ, ᱨᱟᱹᱥᱠᱟᱹ ᱜᱮ᱾ ᱚᱲᱟᱜ ᱦᱚᱲ ᱦᱚᱸ ᱵᱟᱝ? ᱦᱮᱸ, ᱦᱮᱸ᱾ ᱟᱞᱮ ᱩᱱᱠᱩ ᱢᱤᱫ ᱵᱟᱨ ᱦᱚᱲᱤᱧ ᱞᱟᱹᱭᱟᱫ ᱠᱚᱣᱟ, ᱟᱫᱚᱧ ᱢᱮᱛᱟᱜ ᱠᱚᱣᱟ ᱡᱮ ᱛᱤᱦᱤᱧ ᱚᱱᱠᱟ ᱠᱚ ᱦᱤᱡᱩᱜᱼᱟ, ᱮᱱᱟᱝ ᱨᱮᱜᱮ ᱯᱷᱳᱱ ᱠᱮᱫᱟᱭ ᱛᱚ᱾ ᱟᱫᱚ ᱡᱚᱛᱚ ᱦᱚᱲ ᱫᱚ ᱵᱟᱹᱞᱤᱧ ᱞᱟᱹᱭᱟᱫ ᱠᱚᱣᱟ, ᱤᱧ ᱫᱚ ᱠᱟᱹᱴᱤᱡ ᱪᱩᱞᱩᱝ, ᱟᱫᱚ ᱚᱱᱠᱟ ᱵᱟᱭ ᱞᱟᱹᱭ ᱞᱮᱫᱟ ᱛᱚ, ᱛᱷᱚᱲᱟ ᱦᱟᱸᱜ ᱡᱮ ᱱᱚᱝᱠᱟ ᱛᱷᱚᱲᱟ ᱜᱟᱱ ᱠᱟᱹᱴᱤᱡ ᱪᱩᱞᱩᱝ ᱥᱟᱰᱮ ᱟᱲᱟᱝ ᱦᱩᱭᱩᱜᱼᱟ, ᱛᱟᱦᱚᱞᱮ ᱚᱱᱠᱟ ᱞᱮᱠᱟ ᱠᱷᱟᱡ ᱫᱚ ᱟᱨ ᱵᱟᱨᱭᱟ ᱜᱟᱱ ᱞᱟᱹᱭ ᱞᱮᱠᱚ ᱠᱷᱟᱡ ᱫᱚ ᱟᱨᱚ ᱵᱷᱟᱜᱮ ᱦᱩᱭ ᱠᱚᱜᱼᱟ᱾ ᱫᱚᱞ ᱢᱮᱱᱟᱜ ᱛᱟᱞᱮᱭᱟ᱾ ᱮᱱᱮᱡ ᱥᱮᱨᱮᱧ ᱨᱮᱭᱟᱜ ᱦᱚᱸ ᱫᱚᱞ ᱢᱮᱱᱟᱜ ᱛᱟᱞᱮᱭᱟ᱾ ᱟᱪᱪᱷᱟ᱾ ᱟᱹᱞᱤᱧ ᱜᱮᱞᱤᱧ ᱦᱮᱡ ᱛᱟᱦᱞᱮ ᱛᱤᱱᱟᱹᱜ ᱦᱚᱲ ᱢᱮᱱᱟᱜ ᱟᱠᱟᱫ ᱯᱮᱭᱟ ᱱᱚᱣᱟ ᱨᱮ ᱫᱚᱞ ᱨᱮ, ᱡᱟᱦᱟᱸ ᱮᱱᱮᱡ ᱥᱮᱨᱮᱧ ᱫᱚᱞ ᱮᱱᱮᱡ ᱨᱮ? ᱥᱮᱨᱮᱧ 8 ᱡᱚᱱᱟ ᱜᱟᱱ ᱢᱮᱱᱟᱜ ᱞᱮᱭᱟ᱾ 8 ᱡᱚᱱ᱾ ᱦᱮᱸ, 8-10 ᱡᱚᱱᱟ ᱞᱮ ᱛᱟᱦᱮᱱᱟ᱾ 8-10 ᱡᱚᱱ, ᱟᱵᱚ 8-10 ᱡᱚᱱᱟ ᱜᱮ ᱥᱮ, ᱤᱱᱟᱹ ᱠᱷᱚᱡ ᱫᱚ ᱰᱷᱮᱨ ᱢᱚᱡᱽ ᱵᱟᱠᱚ ᱧᱮᱞᱚᱜ ᱛᱚ᱾ ᱦᱮᱸ, ᱦᱮᱸ᱾ ᱟᱭᱢᱟ ᱠᱚ ᱰᱷᱮᱨ ᱞᱮᱠᱷᱟᱡ ᱢᱚᱡᱽ ᱵᱟᱠᱚ ᱧᱮᱞᱚᱜᱼᱟ᱾ ᱟᱨ ᱠᱚ ᱫᱚᱢᱮ ᱠᱚᱢ ᱨᱮᱦᱚᱸ ᱢᱚᱡᱽ ᱵᱟᱠᱚ ᱧᱮᱞᱚᱜᱼᱟ᱾ ᱦᱮᱸ᱾ ᱳᱭ ᱯᱮᱭᱟ ᱢᱟᱹᱫᱟᱹᱲᱤ ᱠᱚ ᱛᱟᱦᱮᱱᱟ ᱟᱨ ᱟᱴ ᱡᱚᱱᱟ ᱮᱱᱮᱡ ᱠᱚ᱾ ᱛᱟᱦᱞᱮ ᱴᱷᱤᱠ᱾ ᱟᱪᱪᱷᱟ, ᱥᱤᱧ ᱥᱟᱫᱚᱢ, ᱚᱱᱟ ᱨᱮᱫᱚ ᱠᱳᱱᱳ ᱥᱮᱨᱮᱧ ᱢᱮᱱᱟᱜᱼᱟ? ᱦᱮᱸ, ᱥᱮᱨᱮᱧ ᱵᱟᱲᱟᱭ ᱜᱮᱭᱟᱞᱮ᱾ ᱦᱮᱸ, ᱟᱫᱚ ᱵᱟᱢ ᱥᱮᱨᱮᱧ ᱞᱮᱠᱷᱟᱡ ᱫᱚ ᱪᱤᱠᱟ ᱨᱟᱹᱥᱠᱟᱹ ᱫᱚᱢ ᱟᱹᱭᱠᱟᱹᱣᱟ? ᱵᱟᱝ, ᱟᱫᱚ ᱮᱢᱱᱤ ᱛᱮᱫᱚ ᱪᱤᱠᱟ ᱮᱠᱮᱱ ᱨᱩ ᱥᱮ? ᱦᱮᱸ, ᱨᱩ ᱦᱮᱱᱟᱜ ᱜᱮ ᱛᱟᱞᱮ ᱜᱮᱭᱟ, ᱰᱷᱚᱞ᱾ ᱚᱱᱮ ᱦᱟᱱᱮ ᱛᱩᱢᱫᱟᱜ ᱴᱟᱢᱟᱠ ᱛᱮ, ᱟᱵᱟᱨ ᱱᱚᱸᱰᱮ ᱰᱷᱚᱞ ᱦᱮᱱᱟᱜ ᱛᱤᱧᱟ, ᱥᱟᱫᱚᱢ ᱰᱷᱚᱞ ᱡᱩᱫᱟᱹ ᱜᱮᱭᱟ᱾ ᱚ, ᱟᱪᱪᱷᱟ᱾ ᱡᱚᱛᱚ ᱜᱮ ᱥᱮᱴ ᱦᱮᱱᱟᱜ ᱛᱤᱧᱟ ᱜᱮ᱾ ᱥᱟᱫᱚᱢ ᱰᱷᱚᱞ ᱢᱮᱱᱟᱜᱼᱟ, ᱚᱱᱟ ᱞᱟᱜᱟᱫ ᱛᱮ ᱥᱟᱫᱚᱢ ᱰᱷᱚᱞ᱾ ᱥᱟᱫᱚᱢ ᱰᱷᱚᱞ ᱦᱮᱱᱟᱜᱼᱟ, ᱦᱮᱸ᱾ ᱥᱟᱫᱚᱢ ᱰᱷᱚᱞ ᱡᱩᱫᱟᱹ ᱟᱨ ᱪᱚᱫᱚᱨ ᱵᱚᱫᱚᱱᱤ ᱫᱚ ᱟᱢ ᱫᱚ ᱵᱟᱹᱱᱩᱜ ᱛᱟᱢᱟ? ᱤᱧ ᱫᱚ ᱩᱱᱤ ᱠᱷᱟᱹᱞᱤ ᱢᱤᱫᱴᱮᱡ ᱜᱮ ᱩᱱᱤᱧ ᱡᱩᱛ ᱠᱟᱫᱮᱭᱟ ᱠᱷᱟᱹᱞᱤ᱾ ᱟᱪᱪᱷᱟ᱾ ᱦᱟᱯᱮ ᱩᱫᱩᱜ ᱟᱵᱮᱱᱟᱹᱧ ᱦᱟᱸᱜ ᱩᱱᱤ ᱦᱟᱸᱜ᱾ ᱛᱟᱦᱮᱸ ᱦᱚᱪᱚᱣᱟᱜ, ᱛᱟᱦᱮᱸ ᱦᱚᱪᱚᱣᱟᱜ, ᱟᱲᱟᱜ ᱠᱟᱜ ᱢᱮ᱾ ᱟᱪᱪᱷᱟ᱾ ᱦᱮᱸ, ᱟᱹᱜᱩᱭ ᱢᱮ᱾ ᱟᱪᱪᱷᱟ᱾ ᱦᱮᱸ, ᱩᱱᱤ ᱦᱟᱸᱜ᱾ ᱵᱟᱦ᱾ ᱟᱫᱚ ᱱᱚᱜᱼᱚᱭ ᱡᱮᱢ ᱵᱮᱱᱟᱣᱮᱫ ᱠᱚᱣᱟ, ᱱᱚᱜᱼᱚᱭ ᱡᱮᱢ ᱵᱮᱱᱟᱣᱮᱫ ᱠᱚᱣᱟ, ᱛᱟᱦᱞᱮ ᱛᱚ ᱟᱢ ᱫᱚ ᱢᱤᱫ ᱫᱷᱟᱨᱮ ᱛᱮ ᱪᱟᱥᱵᱟᱥ ᱨᱮᱱᱟᱜ ᱮᱢ ᱠᱟᱹᱢᱤᱭᱮᱫᱟ, ᱦᱮᱸ᱾ ᱢᱤᱫ ᱫᱷᱟᱨᱮ ᱛᱮ ᱱᱚᱜᱼᱚᱭ ᱡᱮ ᱟᱨᱚ ᱥᱚᱝᱥᱟᱨ ᱨᱮᱱᱟᱜ ᱡᱟᱦᱟᱸ ᱠᱚ ᱠᱟᱹᱢᱤ, ᱱᱚᱣᱟ ᱠᱚᱦᱚᱸᱢ ᱠᱟᱹᱢᱤᱭᱮᱫᱼᱟ᱾ ᱦᱮᱸ᱾ ᱟᱨᱚ ᱱᱚᱜᱼᱚᱭ ᱡᱮ ᱵᱟᱰᱷᱳᱭ ᱞᱮ ᱢᱮᱛᱟ ᱠᱚᱣᱟ, ᱦᱮᱸ᱾ ᱛᱟᱦᱞᱮ ᱱᱚᱜᱼᱚᱭ ᱡᱟᱦᱟᱱᱟᱜ ᱠᱟᱴ ᱨᱮᱱᱟᱜ ᱥᱮ ᱡᱟᱦᱟᱱᱟᱜ ᱠᱚ ᱵᱮᱱᱟᱣ ᱨᱮ, ᱦᱮᱸ᱾ ᱩᱱᱠᱩ ᱫᱚ ᱵᱟᱰᱷᱳᱭ ᱞᱮ ᱢᱮᱛᱟ ᱠᱚᱣᱟ ᱟᱞᱮ ᱥᱮᱱ ᱫᱚ᱾ ᱦᱮᱸ᱾ ᱛᱟᱦᱞᱮ ᱱᱚᱣᱟ ᱠᱚᱦᱚᱸ ᱛᱚᱢ ᱠᱟᱹᱢᱤᱭᱮᱫᱼᱟ᱾ ᱛᱟᱦᱞᱮ ᱛᱚ ᱟᱢ ᱛᱚ ᱟᱭᱢᱟ ᱜᱩᱱ ᱦᱮᱱᱟᱜ ᱟᱠᱟᱫ ᱛᱟᱢᱟ᱾ ᱦᱮᱸ, ᱛᱟᱦᱞᱮ ᱜᱩᱱ ᱫᱚ ᱟᱫᱚ ᱨᱟᱹᱥᱠᱟᱹ ᱜᱩᱱ ᱫᱚ᱾ ᱡᱤᱭᱚᱱ ᱨᱮ, ᱢᱟᱹᱱᱢᱤ ᱡᱤᱭᱚᱱ ᱨᱮ ᱟᱢ ᱛᱚ ᱢᱤᱫᱴᱟᱝ ᱥᱚᱨᱮᱥᱟᱱ ᱦᱚᱲ᱾ ᱚᱱᱟ ᱫᱚ ᱠᱟᱹᱴᱷᱤ ᱦᱟᱱᱮ ᱠᱷᱚᱱ ᱠᱟᱹᱴᱷᱤ ᱦᱮᱱᱟᱜᱼᱟ, ᱚᱱᱟ ᱫᱚ᱾ ᱚᱱᱮ ᱚᱸᱰᱮᱧ ᱨᱮᱵᱮᱫ ᱠᱟᱜ᱾ ᱠᱟᱹᱴᱷᱤ ᱫᱚ ᱨᱩᱠᱩᱭᱟ, ᱱᱤᱛᱚᱜ ᱟᱨᱮᱢ ᱤᱭᱟᱹᱭᱟ, ᱴᱚᱴᱨᱚ ᱱᱩᱠᱤᱱ ᱫᱚ ᱱᱚᱜᱼᱚ ᱱᱚᱝᱠᱟ ᱠᱟᱹᱱᱟᱹᱧ ᱛᱚ᱾ ᱦᱮᱸ᱾ ᱱᱚᱣᱟ ᱱᱩᱠᱤᱱ ᱫᱚ ᱦᱟᱭ ᱠᱮᱲ, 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 ᱚᱱᱠᱟ᱾ ᱠᱮᱢᱮᱨᱟ ᱛᱮ ᱮᱴᱟ ᱫᱮᱠᱷᱟᱣ᱾ ᱟᱹᱰᱤ ᱨᱟᱹᱥᱠᱟᱹ ᱦᱚᱲ ᱠᱚ ᱵᱮᱱᱟᱣ ᱞᱮ᱾ ᱨᱟᱹᱥᱤᱠᱟ ᱦᱚᱲ ᱵᱟᱞᱮ ᱮᱜᱮᱨ ᱟᱪᱪᱷᱟ, ᱵᱟᱲᱟᱭᱟ ᱜᱮ᱾ ᱱᱚᱜᱼᱚᱭ ᱡᱮ ᱱᱚᱣᱟᱢ ᱵᱮᱱᱟᱣ ᱟᱠᱟᱫᱟ, ᱱᱚᱣᱟ ᱫᱚ, ᱱᱚᱣᱟ ᱵᱩᱫᱽᱫᱷᱤ ᱫᱚ ᱚᱠᱟᱨᱮᱢ ᱧᱟᱢ ᱠᱮᱫᱟ? ᱵᱩᱫᱽᱫᱷᱤ ᱫᱚ ᱤᱧᱟᱹᱜ ᱵᱨᱮᱱ ᱵᱩᱫᱽᱫᱷᱤ ᱛᱮᱜᱮ᱾ ᱟᱢᱟᱜ ᱜᱮ ᱤᱧᱟᱹᱜ, ᱱᱤᱡᱚᱥᱥᱚ? ᱤᱧᱟᱹᱜ ᱛᱮᱜᱮ, ᱤᱧᱟᱹᱜ ᱱᱤᱡᱚᱥᱥᱚ ᱵᱩᱫᱽᱫᱷᱤ ᱛᱮᱜᱮ᱾ ᱛᱚ ᱱᱚᱣᱟ ᱫᱚ ᱵᱟᱱᱟᱨ ᱜᱮᱛᱚ ᱠᱟᱴ ᱨᱮᱱᱟᱜ? ᱦᱮᱸ? ᱵᱟᱱᱟᱨ ᱜᱮ ᱠᱟᱴ ᱨᱮᱱᱟᱜ᱾ ᱠᱟᱴ ᱨᱮᱱᱟᱜ ᱛᱚ? ᱦᱮᱸ᱾ ᱛᱚ ᱱᱚᱣᱟ ᱵᱟᱱᱟᱨ ᱜᱮ ᱠᱟᱴ ᱨᱮᱱᱟᱜ, ᱟᱨ ᱱᱚᱣᱟ ᱟᱢ ᱛᱮᱜᱮᱢ ᱵᱮᱱᱟᱣ ᱠᱮᱫᱟ᱾ ᱦᱮᱸ᱾ ᱟᱨ ᱱᱚᱣᱟ ᱛᱚ ᱥᱟᱫᱷᱟᱨᱚᱱ ᱡᱟᱦᱟᱸ ᱠᱚ ᱢᱮᱛᱟᱜ ᱠᱟᱱᱟ, ᱥᱟᱫᱷᱟᱨᱚᱱ ᱠᱟᱴ᱾ ᱥᱟᱫᱷᱟᱨᱚᱱ ᱠᱟᱴ᱾ ᱦᱮᱸ, ᱦᱮᱸ᱾ ᱛᱚ ᱱᱚᱣᱟ ᱠᱤ ᱟᱨᱦᱚᱸ ᱱᱮᱛᱟᱨ ᱫᱚᱠᱚ ᱢᱮᱛᱟᱜ ᱠᱟᱱᱟ ᱢᱚᱰᱤᱯᱷᱤᱠᱮᱥᱚᱱ, ᱢᱟᱱᱮ ᱟᱨᱦᱚᱸ ᱟᱹᱨᱩ ᱯᱷᱮᱨᱟᱣ᱾ ᱦᱮᱸ, ᱦᱮᱸ᱾ ᱛᱚ ᱱᱚᱝᱠᱟᱱᱟᱜ ᱠᱤ ᱠᱳᱱᱳ ᱵᱟᱢ ᱪᱤᱱᱛᱟᱹ ᱵᱷᱟᱵᱽᱱᱟ ᱟᱠᱟᱫᱟ, ᱟᱹᱨᱩ ᱯᱷᱮᱨᱟᱣ ᱠᱟᱛᱮ ᱵᱮᱥ ᱧᱚᱜ ᱦᱚᱭᱤᱧ ᱟᱹᱠᱷᱨᱤᱧᱟ, ᱵᱟᱝᱠᱷᱟᱱ ᱟᱨᱚ ᱟᱨᱚ ᱟᱹᱠᱷᱨᱤᱧ ᱨᱮᱭᱟᱜ ᱥᱚᱢᱚᱭ ᱵᱟᱹᱱᱩᱜ ᱡᱤ᱾ ᱟᱪᱪᱷᱟ, ᱟᱹᱠᱷᱨᱤᱧ ᱨᱮᱭᱟᱜ ᱥᱚᱢᱚᱭ ᱵᱟᱹᱱᱩᱜ ᱡᱤ᱾ ᱤᱧᱟᱹᱜ ᱛᱚ ᱢᱚᱱᱮ ᱦᱩᱭᱩᱜ ᱠᱟᱱᱟ, ᱱᱚᱣᱟ ᱠᱚ ᱧᱮᱞ ᱞᱮᱠᱷᱟᱱ ᱟᱹᱰᱤ ᱫᱤᱱ ᱯᱷᱤᱨᱯᱷᱤᱨᱤ ᱛᱟᱞᱮ ᱵᱟᱹᱜᱲᱟᱹ ᱨᱮᱱᱟᱜ ᱦᱟᱛᱟᱣᱮᱫ ᱛᱟᱦᱮᱱᱟ, ᱥᱮ ᱡᱟᱦᱟᱱᱟᱜ ᱜᱮ ᱱᱚᱝᱠᱟᱱᱟᱜ, ᱡᱟᱦᱟᱸ ᱫᱚ ᱠᱳᱱᱳ ᱵᱤᱱ ᱯᱚᱭᱥᱟ ᱨᱮᱱᱟᱜ, ᱚᱱᱟᱛᱮ ᱛᱟᱞᱮ ᱵᱟᱹᱜᱲᱟᱹ ᱨᱮᱱᱟᱜ ᱯᱷᱤᱨᱯᱷᱤᱨᱤ ᱟᱯᱮ ᱥᱮᱱ ᱫᱚ ᱛᱟᱦᱮᱸ ᱠᱟᱱᱟ ᱥᱮ ᱵᱟᱝ? ᱛᱟᱦᱮᱸ ᱠᱟᱱ ᱜᱮᱭᱟ᱾ ᱦᱚᱭ ᱛᱮ ᱟᱹᱪᱩᱨᱚᱜᱼᱟ᱾ ᱦᱮᱸ, ᱩᱱᱠᱩ ᱢᱩᱥᱞᱟᱹ ᱠᱚ ᱟᱹᱠᱷᱨᱤᱧ ᱵᱟᱲᱟᱭᱟ, ᱚᱱᱟ ᱫᱚ ᱢᱩᱥᱞᱟᱹ ᱰᱷᱮᱨ ᱠᱚ ᱵᱮᱵᱥᱟᱭᱟ᱾ ᱚᱱᱠᱟ ᱜᱮ ᱱᱚᱣᱟ ᱧᱮᱞ ᱠᱟᱛᱮ ᱛᱚ ᱤᱧ ᱛᱚ ᱞᱳᱵᱷ ᱜᱤᱧ ᱵᱩᱡᱷᱟᱹᱣ ᱠᱮᱫᱟ᱾ ᱵᱳᱞᱯᱩᱨ ᱥᱮᱫ ᱪᱮᱫ ᱱᱩᱭ ᱤᱫᱤᱭᱟᱭ ᱠᱷᱟᱡ ᱵᱟᱝ, ᱵᱩᱜᱤᱛᱮ ᱯᱚᱭᱥᱟ ᱠᱚ ᱦᱟᱛᱟᱣᱟ᱾ ᱵᱳᱞᱯᱩᱨ ᱨᱮ ᱪᱟᱞᱟᱣ ᱞᱮᱱᱟ ᱱᱚᱜᱼᱚᱭ ᱵᱤᱥᱥᱚ ᱵᱷᱟᱨᱚᱛᱤ ᱴᱷᱮᱡ, ᱚᱱᱟ ᱵᱟᱜᱟᱱ ᱯᱟᱲᱟ ᱠᱚ ᱢᱮᱛᱟᱜ, ᱵᱟᱜᱟᱱ ᱯᱟᱲᱟ, ᱥᱟᱫᱚᱢ ᱞᱮ ᱠᱚ ᱤᱫᱤ ᱵᱟᱜᱟᱱ ᱯᱟᱲᱟ ᱟᱨ ᱱᱚᱜᱼᱚᱭ ᱵᱟᱞᱤ ᱯᱟᱲᱟ ᱠᱷᱚᱱ ᱱᱚᱣᱟ ᱪᱮᱫ ᱠᱚ, ᱱᱚᱣᱟᱴᱟᱜ ᱫᱚ ᱦᱟᱸᱜ ᱪᱮᱫ ᱦᱟᱸᱜ? ᱨᱟᱹᱥᱤ ᱴᱚᱞᱟ, ᱚᱱᱟ ᱵᱟᱸᱫᱷ ᱜᱷᱩᱴᱩ᱾ ᱪᱟᱞᱟᱣ ᱞᱮᱱᱟ ᱛᱚ ᱥᱟᱹᱨᱤᱭᱟᱹ᱾ ᱟᱫᱚ ᱪᱟᱞᱟᱜ ᱠᱟᱱᱟᱞᱮ ᱚᱱᱠᱟ ᱥᱟᱭᱠᱮᱞ ᱛᱮ, ᱟᱫᱚ ᱩᱱᱠᱩ ᱫᱤᱠᱩ ᱠᱚ, ᱚᱱᱛᱮᱱ ᱠᱚ ᱫᱤᱠᱩ ᱫᱚ ᱠᱤ ᱵᱚᱴᱮ, ᱠᱤ ᱵᱚᱴᱮ, ᱫᱮᱠᱷᱤ, ᱫᱮᱠᱷᱤ᱾ ᱟᱫᱚ ᱱᱚᱜᱼᱚ ᱱᱚᱝᱠᱟ ᱛᱷᱚᱲᱟᱧ ᱦᱤᱞᱟᱹᱣᱟᱜ ᱠᱚᱣᱟ, ᱟᱫᱚ ᱵᱟᱨ ᱛᱷᱚᱲᱟᱧ ᱥᱮᱨᱮᱧᱟᱜ ᱠᱚ ᱠᱷᱟᱡ ᱫᱚᱠᱚ ᱢᱮᱱᱫᱟ, "ᱵᱟᱵᱟᱨᱮ᱾" ᱴᱷᱤᱠ, ᱟᱹᱰᱤ ᱟᱹᱰᱤ ᱢᱟᱱᱮ ᱥᱟᱨᱦᱟᱣ ᱱᱚᱣᱟ ᱧᱮᱞ ᱠᱟᱛᱮ᱾ ᱴᱷᱤᱠ ᱟᱪᱷᱮ᱾ ᱟᱵᱚ ᱵᱚᱱ ᱧᱮᱞ ᱠᱮᱫᱟ ᱚᱠᱟ ᱞᱮᱠᱟᱨᱮ, ᱪᱮᱫ ᱞᱮᱠᱟ ᱜᱚᱲᱚ ᱜᱚᱯᱚᱲᱚ ᱠᱟᱛᱮ ᱠᱟᱹᱢᱤ ᱞᱟᱦᱟ ᱤᱫᱤᱭᱮᱫᱟ᱾ ᱟᱨ ᱫᱟᱨᱟᱠᱟᱱ ᱥᱟᱨᱮᱡ ᱵᱷᱤᱰᱤᱭᱳ ᱨᱮᱦᱚᱸ ᱟᱵᱚ ᱱᱚᱝᱠᱟ ᱜᱮᱵᱚᱱ ᱧᱮᱞ ᱧᱟᱢᱟ᱾ ᱟᱨ ᱱᱚᱜᱼᱚ ᱱᱚᱝᱠᱟᱱ ᱨᱩᱥᱤᱠᱟ ᱠᱚ, ᱱᱚᱜᱼᱚᱭ ᱟᱵᱚ ᱢᱤᱫ ᱵᱟᱨ ᱥᱮᱨᱮᱧ ᱱᱚᱰᱮ ᱵᱚᱱ ᱟᱸᱡᱚᱢ ᱠᱮᱫᱟ ᱱᱩᱭ ᱜᱮᱰᱟ ᱦᱟᱸᱥᱫᱟᱣᱟᱜ᱾ ᱱᱚᱣᱟ ᱞᱟᱦᱟ ᱨᱮᱦᱚᱸ ᱟᱵᱚ ᱵᱚᱱ ᱟᱸᱡᱚᱢ ᱟᱠᱟᱫ ᱜᱮᱭᱟ, ᱞᱟᱦᱟ ᱛᱮᱦᱚᱸ ᱱᱩᱭᱟᱜ ᱥᱟᱵ ᱨᱟᱠᱟᱵ ᱢᱮᱱᱟᱜ ᱛᱟᱭᱟ ᱱᱚᱣᱟ ᱦᱮᱲᱮᱢ ᱟᱲᱟᱝ ᱤᱭᱩᱴᱤᱭᱩᱵ ᱨᱮ ᱥᱮ ᱦᱮᱲᱮᱢ ᱟᱲᱟᱝ ᱯᱷᱮᱥᱵᱩᱠ ᱯᱮᱡᱽ ᱨᱮ᱾ ᱥᱟᱹᱨᱤᱜᱮ ᱱᱩᱭ ᱟᱹᱰᱤ ᱨᱩᱥᱤᱠᱟ, ᱟᱨ ᱡᱟᱦᱟᱸ ᱠᱚ ᱥᱮᱨᱮᱧ ᱟᱵᱚ ᱵᱚᱱ ᱟᱸᱡᱚᱢ ᱮᱫᱟ ᱱᱤᱛᱚᱜ, ᱱᱚᱜᱼᱚ ᱱᱚᱝᱠᱟᱱᱟᱜ ᱥᱮᱨᱮᱧ ᱠᱚᱫᱚ ᱟᱵᱚ ᱵᱟᱹᱭ ᱵᱟᱹᱭᱛᱮ ᱟᱫᱚᱜ ᱠᱟᱱᱟ᱾ ᱱᱚᱜᱼᱚ ᱱᱚᱝᱠᱟᱱᱟᱜ ᱥᱟᱵ ᱫᱚᱦᱚᱭ ᱞᱟᱹᱜᱤᱫ ᱱᱩᱭ ᱫᱚ ᱞᱟᱦᱟ ᱠᱷᱚᱱ ᱥᱟᱯᱲᱟᱣ ᱠᱟᱛᱮᱫ ᱱᱚᱝᱠᱟᱭ ᱥᱮᱨᱮᱧ ᱮᱫᱟ, ᱚᱱᱠᱟ ᱫᱚ ᱵᱟᱝ᱾ ᱢᱚᱱᱮᱨᱮ ᱡᱟᱦᱟᱸ ᱦᱤᱡᱩᱜ ᱠᱟᱱᱟ, ᱟᱨ ᱢᱤᱫ ᱵᱟᱨ ᱠᱟᱛᱷᱟ ᱟᱵᱚ ᱵᱚᱱ ᱟᱸᱡᱚᱢ ᱠᱮᱫ ᱜᱮᱭᱟ, ᱢᱚᱱᱮᱨᱮ ᱚᱠᱟ ᱦᱤᱡᱩᱜ ᱠᱟᱱᱟ ᱚᱱᱟᱜᱮ ᱩᱱᱤ ᱫᱚᱭ ᱥᱮᱨᱮᱧᱮᱫ ᱠᱟᱱᱟ᱾ ᱚᱱᱮ ᱢᱮᱱ ᱟᱠᱟᱫ ᱜᱮᱭᱟ, ᱠᱟᱛᱷᱟ ᱨᱮᱜᱮ ᱢᱮᱱᱟᱜᱼᱟ, ᱨᱚᱲᱟᱜ ᱜᱮ ᱨᱟᱹᱲ, ᱨᱟᱹᱲᱟᱜ ᱠᱷᱟᱱ ᱜᱮ ᱥᱮᱨᱮᱧ ᱫᱚ᱾ ᱟᱨ ᱥᱟᱹᱨᱤᱜᱮ ᱱᱚᱜᱼᱚᱭ ᱟᱵᱚ ᱵᱚᱱ ᱧᱮᱞᱮᱫ ᱠᱟᱱᱟ, ᱟᱹᱰᱤ ᱢᱤᱫ ᱵᱟᱨ ᱱᱚᱣᱟ ᱠᱟᱛᱷᱟ ᱠᱚ ᱮᱠᱫᱚᱢ ᱟᱹᱰᱤ ᱫᱟᱢᱟᱱᱟᱜ ᱟᱨ ᱥᱮ ᱠᱷᱟᱹᱱᱫᱽᱨᱤ ᱨᱮᱭᱟᱜ ᱠᱟᱛᱷᱟ ᱠᱚᱭ ᱥᱮᱨᱮᱧ ᱨᱟᱠᱟᱵᱮᱫ ᱠᱟᱱᱟ᱾ ᱱᱚᱝᱠᱟ ᱜᱮ ᱟᱹᱰᱤ ᱟᱭᱢᱟ ᱨᱩᱥᱤᱠᱟ ᱢᱮᱱᱟᱜ ᱠᱚᱛᱟ ᱵᱚᱱᱟ, ᱡᱟᱦᱟᱸᱭ ᱫᱚ ᱱᱚᱜᱼᱚ ᱱᱚᱝᱠᱟᱱ ᱫᱟᱢᱟᱱᱟᱜ, ᱱᱚᱣᱟ ᱠᱷᱚᱱ ᱦᱚᱸ ᱟᱨᱦᱚᱸ ᱫᱟᱢᱟᱱᱟᱜ ᱥᱮᱨᱮᱧ ᱠᱚ ᱵᱟᱲᱟᱭ ᱛᱟᱵᱚᱱᱟ᱾ ᱚᱱᱠᱟᱱ ᱠᱚ ᱴᱷᱮᱡ ᱦᱚᱸ ᱫᱟᱨᱟᱭ ᱠᱟᱱ ᱫᱤᱱ ᱪᱟᱞᱟᱜ ᱦᱩᱭᱩᱜᱼᱟ, ᱩᱱᱠᱩᱣᱟᱜ ᱵᱟᱰᱟᱭ ᱦᱩᱭᱩᱜᱼᱟ᱾ ᱪᱮᱫᱟᱜ ᱥᱮ ᱱᱤᱛᱚᱜ ᱟᱵᱚ ᱡᱟᱦᱟᱸ ᱞᱮᱠᱟ ᱟᱵᱚ ᱵᱚᱱ ᱟᱸᱡᱚᱢᱮᱫ ᱠᱟᱱᱟ ᱥᱮ ᱵᱩᱞ ᱟᱠᱟᱱ ᱛᱟᱵᱚᱱᱟ ᱠᱚ ᱟᱵᱚᱨᱮᱱ ᱠᱚᱲᱟ ᱠᱩᱲᱤ ᱠᱚ ᱪᱷᱟᱯᱚᱞ ᱥᱮ ᱪᱟᱹᱯᱲᱤ ᱮᱱᱮᱡ ᱨᱮ, ᱥᱟᱹᱨᱤᱭᱟᱜ ᱡᱟᱦᱟᱸ ᱚᱱᱟ ᱛᱩᱢᱫᱟᱜ ᱴᱟᱢᱟᱠ ᱨᱮ ᱡᱟᱦᱟᱸᱴᱟᱜ ᱨᱟᱹᱥᱠᱟᱹ ᱢᱮᱱᱟᱜ, ᱥᱮ ᱚᱱᱟ ᱥᱟᱶᱛᱮ ᱚᱠᱟ ᱡᱩᱨᱤ ᱞᱮᱠᱟ ᱥᱮᱨᱮᱧ ᱟᱹᱰᱤ ᱜᱮ ᱥᱚᱨᱮᱥᱟ ᱥᱮ ᱢᱟᱱᱮ ᱨᱟᱹᱥᱠᱟᱹ ᱵᱩᱡᱷᱟᱹᱜᱼᱟ᱾ ᱟᱨ ᱱᱮᱛᱟᱨᱟᱜ ᱫᱚ ᱚᱠᱟ ᱞᱮᱠᱟ ᱪᱚ ᱪᱮᱛᱟᱱ ᱪᱮᱛᱟᱱ ᱨᱮ ᱵᱷᱤᱛᱨᱤ ᱢᱚᱱᱮᱨᱮ ᱵᱟᱝ ᱛᱟᱹᱯᱩᱜᱚᱜ ᱞᱮᱠᱟᱱ ᱞᱮᱠᱟ ᱵᱩᱡᱷᱟᱹᱜ ᱠᱟᱱᱟ᱾ ᱮᱸᱰᱮᱠᱷᱟᱱ ᱢᱟ ᱫᱟᱨᱟᱭ ᱠᱟᱱ ᱵᱷᱤᱰᱤᱭᱳ ᱞᱟᱹᱜᱤᱫ ᱟᱵᱚ ᱛᱟᱺᱜᱤ ᱨᱮᱵᱚᱱ ᱛᱟᱦᱮᱱᱟ᱾ ᱟᱨ ᱱᱤᱛ ᱦᱟᱹᱵᱤᱡ ᱛᱮ ᱡᱟᱦᱟᱸᱭ ᱠᱚ ᱦᱮᱲᱮᱢ ᱟᱲᱟᱝ ᱤᱭᱩᱴᱤᱭᱩᱵᱽ ᱪᱮᱱᱮᱞ ᱵᱟᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱜᱚᱲᱚ ᱥᱚᱯᱚᱦᱚᱫ ᱞᱮᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱠᱚᱢᱮᱱᱴ ᱛᱟᱵᱚᱱ ᱯᱮ, ᱵᱷᱟᱜᱮ ᱠᱷᱟᱱ ᱵᱷᱟᱜᱮ, ᱚᱠᱟ ᱞᱮᱠᱟ ᱟᱵᱚ ᱵᱚᱱ ᱵᱩᱡᱮᱫ ᱠᱟᱱᱟ ᱚᱱᱠᱟ ᱞᱮᱠᱟ ᱟᱵᱚ ᱵᱚᱱ ᱠᱚᱢᱮᱱᱴ ᱢᱟ᱾ ᱛᱚᱵᱮ ᱠᱷᱟᱱ ᱞᱟᱦᱟ ᱥᱮᱫ ᱟᱨᱦᱚᱸ ᱠᱟᱹᱢᱤ ᱤᱫᱤ ᱞᱟᱹᱜᱤᱫ ᱤᱧᱟᱹᱜ ᱟᱹᱰᱤ ᱟᱭᱢᱟ ᱥᱩᱵᱤᱫᱷᱟ ᱥᱮ ᱜᱚᱲᱚ ᱤᱧᱤᱧ ᱧᱟᱢᱟ᱾ ᱢᱟ ᱮᱸᱰᱮᱠᱷᱟᱱ ᱥᱟᱱᱟᱢ ᱠᱚᱜᱮ ᱦᱮᱲᱮᱢ ᱟᱲᱟᱝ ᱜᱷᱟᱨᱚᱸᱡᱽ ᱯᱟᱦᱴᱟ ᱠᱷᱚᱱ ᱡᱚᱦᱟᱨ᱾